ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱫᱩᱲᱩᱵ ᱢᱮ᱾ ᱦᱮᱸ? ᱫᱩᱲᱩᱵ ᱢᱮ, ᱪᱮᱫ ᱮᱢ ᱛᱤᱸᱜᱩ ᱟᱠᱟᱱᱟ? ᱟᱯᱮ ᱪᱮᱫ ᱫᱩᱲᱩᱵ ᱦᱩᱭᱩᱜᱼᱟ ᱥᱮ ᱪᱮᱫ? ᱟᱫᱚ ᱵᱟᱝᱟ᱾ ᱫᱩᱲᱩᱵ ᱦᱩᱭᱩᱜᱼᱟ ᱱᱚᱰᱮ? ᱟᱫᱚ ᱛᱤᱸᱜᱩ ᱠᱟᱛᱮ ᱛᱚ ᱨᱚᱯᱚᱲ ᱪᱤᱸᱰᱟᱹᱣ ᱠᱚᱜᱼᱟ, ᱩᱴᱷᱟᱹᱣ ᱠᱚᱜ ᱟᱹᱧ ᱦᱩᱱᱟᱹᱝ᱾ ᱟᱨ ᱪᱮᱭᱟᱨᱤᱧ ᱵᱤᱞ ᱟᱠᱟᱫ, ᱵᱟᱢ ᱧᱮᱞᱮᱜᱼᱟ? ᱫᱩᱲᱩᱵ ᱦᱩᱭᱩᱜᱼᱟ᱾ ᱫᱩᱲᱩᱵ ᱞᱮᱠᱷᱟᱱ ᱜᱮ ᱤᱧ ᱫᱩᱫᱩᱲᱩᱢ ᱥᱟᱱᱟᱧᱟ, ᱵᱩᱡᱷᱟᱹᱣ᱾ ᱫᱩᱫᱩᱲᱩᱢ ᱞᱮᱠᱷᱟᱱ ᱜᱤᱧ ᱡᱟᱹᱯᱤᱫᱟ, ᱡᱟᱹᱯᱤᱫ ᱞᱮᱠᱷᱟᱱ ᱜᱮ ᱟᱨᱚ ᱱᱚᱰᱮ ᱵᱟᱥᱟ ᱦᱩᱭᱟᱹᱧᱟ᱾ ᱟᱨ ᱯᱩᱞᱤᱥ ᱠᱩᱲᱤ ᱥᱟᱞᱟᱜ ᱵᱟᱥᱟ ᱤᱧ ᱴᱷᱤᱠ ᱵᱟᱹᱧ ᱵᱩᱡᱷᱟᱹᱣᱮᱫᱼᱟ᱾ ᱟᱢᱟᱜ ᱧᱩᱛᱩᱢ ᱛᱟᱢ ᱪᱮᱫ ᱞᱟᱹᱭ ᱢᱮᱥᱮ? ᱟᱹᱰᱤ ᱡᱳᱨᱮᱢ ᱵᱚᱠᱚᱨ ᱵᱚᱠᱚᱨᱚᱜ ᱠᱟᱱᱟ᱾ ᱤᱧᱟᱹᱜ ᱧᱩᱛᱩᱢ? ᱦᱳᱭ᱾ ᱨᱳᱢᱤᱭᱳ ᱠᱚᱲᱟ ᱚᱯᱷᱤᱥᱤᱭᱟᱞ᱾ ᱤᱧ ᱫᱚ ᱚᱠᱟ ᱤᱭᱩᱴᱩᱵᱽ ᱪᱮᱱᱮᱞ ᱫᱚ ᱵᱟᱹᱧ ᱠᱩᱞᱤ ᱟᱠᱟᱫ ᱢᱮᱭᱟ᱾ ᱦᱮᱸ? ᱤᱭᱩᱴᱩᱵᱽ ᱪᱮᱱᱮᱞ ᱫᱚ ᱵᱟᱹᱧ ᱠᱩᱞᱤ ᱟᱠᱟᱫ ᱢᱮᱭᱟ᱾ ᱧᱩᱛᱩᱢ ᱵᱤᱱ ᱠᱩᱞᱤ ᱠᱤᱫᱤᱧ ᱫᱚ᱾ ᱟᱢᱟᱜ ᱧᱩᱛᱩᱢ ᱛᱟᱢ ᱪᱮᱫ? ᱤᱧᱟᱹᱜ ᱧᱩᱛᱩᱢ ᱨᱳᱢᱤᱭᱳ ᱠᱚᱲᱟ ᱚᱯᱷᱤᱥᱤᱭᱟᱞ᱾ ᱢᱟᱱᱮ ᱚᱯᱷᱤᱥᱤᱭᱟᱞ ᱫᱚ ᱱᱟᱦᱟᱜ ᱴᱟᱭᱴᱮᱞ ᱯᱟᱞᱮ? ᱵᱟᱝᱟ, ᱵᱟᱝ᱾ ᱢᱟᱱᱮ ᱧᱩᱛᱩᱢ ᱜᱮ ᱚᱯᱷᱤᱥᱤᱭᱟᱞ? ᱚᱯᱷᱤᱥᱤᱭᱟᱞ ᱱᱟᱛᱮ ᱨᱮ ᱦᱮᱱᱟᱜ ᱠᱟᱜᱼᱟ ᱥᱚᱨᱮᱱ᱾ ᱚᱦᱚ, ᱨᱳᱢᱤᱭᱳ ᱠᱚᱲᱟ ᱚᱯᱷᱤᱥᱤᱭᱟᱞ ᱥᱚᱨᱮᱱ᱾ ᱦᱳᱭ᱾ ᱦᱮᱸ, ᱵᱟᱠᱚ ᱞᱟᱹᱭᱟ first name, last name, middle name? ᱦᱚᱸ, ᱢᱤᱰᱤᱞ ᱱᱮᱢ᱾ ᱛᱚ ᱨᱳᱢᱤᱭᱳ ᱠᱚᱲᱟ ᱫᱚ ᱦᱩᱭᱩᱜ ᱠᱟᱱᱟ ᱯᱷᱟᱥᱴ ᱱᱮᱢ᱾ ᱛᱟᱯᱚᱨᱮ? ᱚᱯᱷᱤᱥᱤᱭᱟᱞ ᱢᱤᱰᱤᱞ ᱱᱮᱢ᱾ ᱦᱮᱸ᱾ ᱥᱚᱨᱮᱱ ᱫᱚ ᱞᱟᱥᱴ ᱱᱮᱢ᱾ ᱚᱦᱚ᱾ ᱥᱚᱨᱱᱮᱢ ᱡᱟᱦᱟᱸ ᱠᱚ ᱢᱮᱱᱮᱫ᱾ ᱦᱚᱸ, ᱦᱚᱸ, ᱦᱚᱸ᱾ ᱮᱱᱠᱷᱟᱱ ᱫᱚ ᱟᱹᱛᱩ ᱠᱚᱫᱚ? ᱟᱹᱛᱩ? ᱦᱳᱭ᱾ ᱟᱞᱮᱭᱟᱜ? ᱦᱳᱭ᱾ ᱥᱮ ᱟᱨ ᱚᱠᱚᱭᱟᱜ? ᱟᱯᱮᱭᱟᱜ ᱜᱮ, ᱢᱟᱱᱮ ᱟᱢᱟᱜ ᱟᱹᱛᱩ, ᱟᱢᱟᱜ ᱟᱹᱛᱩ ᱧᱩᱛᱩᱢ ᱪᱮᱫ ᱛᱟᱢ? ᱟᱞᱮᱭᱟᱜ ᱵᱟ? ᱦᱳᱭ᱾ ᱨᱚᱦᱚᱲ ᱥᱩᱠᱟᱹ ᱮᱱᱴᱟᱨᱴᱮᱱᱢᱮᱱᱴ᱾ ᱪᱮᱫ ᱯᱷᱤᱞᱤᱢ ᱧᱩᱛᱩᱢ? ᱢᱟᱱᱮ ᱯᱷᱤᱞᱤᱢ ᱧᱩᱛᱩᱢ ᱫᱚ ᱵᱟᱝᱟ᱾ ᱯᱷᱤᱞᱤᱢ ᱪᱮᱱᱮᱞ ᱠᱚ ᱯᱟᱞᱮ? ᱵᱟᱝᱟ, ᱵᱟᱝᱟ᱾ ᱟᱞᱮ ᱟᱹᱛᱩ ᱧᱩᱛᱩᱢ ᱜᱮ, ᱟᱞᱮ ᱢᱟᱱᱮ ᱨᱚᱦᱚᱲ ᱥᱩᱠᱟᱹ ᱮᱱᱴᱟᱨᱴᱮᱱᱢᱮᱱᱴ ᱞᱮ ᱧᱩᱛᱩᱢ ᱠᱟᱜᱼᱟ, ᱵᱩᱡᱷᱟᱹᱣ᱾ ᱚ᱾ ᱦᱮᱸ᱾ ᱪᱮᱫ ᱠᱷᱟᱹᱛᱤᱨ ᱱᱟᱦᱟᱜ? ᱟᱹᱰᱤ ᱠᱚᱰᱨᱟ ᱟᱸᱡᱚᱢᱚᱜ ᱠᱟᱱᱟ᱾ ᱠᱚᱰᱨᱟ ᱟᱸᱡᱚᱢᱚᱜ ᱠᱟᱱᱟ, ᱢᱟᱱᱮ ᱫᱚ ᱪᱮᱫ, ᱠᱷᱟᱹᱞᱤ ᱮᱱᱴᱟᱨᱴᱮᱱᱢᱮᱱᱴ ᱛᱮᱫ ᱞᱮ ᱞᱟᱜᱟᱣ ᱠᱟᱜᱼᱟ, ᱵᱟᱠᱷᱟᱡ ᱤᱱᱴᱟᱨᱱᱮᱴ ᱠᱚᱨᱮ ᱫᱚ ᱨᱚᱦᱚᱲ ᱥᱩᱠᱟᱹ ᱢᱮᱱᱟᱜ ᱠᱟᱜᱼᱟ᱾ ᱚᱦᱚ᱾ ᱨᱚᱦᱚᱲ ᱥᱩᱠᱟᱹ, ᱠᱷᱟᱹᱞᱤ ᱮᱱᱴᱟᱨᱴᱮᱱᱢᱮᱱᱴ ᱞᱮ ᱞᱟᱴᱟ ᱧᱚᱜ ᱠᱟᱜᱼᱟ, ᱵᱩᱡᱷᱟᱹᱣ᱾ ᱟᱨ ᱧᱮᱞ ᱢᱟ ᱟᱹᱰᱤ ᱠᱚᱰᱨᱟᱢ ᱧᱮᱞᱚᱜ ᱠᱟᱱᱟ, ᱟᱨ ᱚᱞ ᱯᱟᱲᱦᱟᱣ ᱠᱚᱫᱚ ᱛᱟᱢ ᱛᱤᱱᱟᱹᱜ, ᱢᱟᱥᱮ ᱞᱟᱹᱭ ᱢᱮ᱾ ᱚᱞ ᱯᱟᱲᱦᱟᱣ ᱵᱟᱲᱟᱭ ᱥᱟᱱᱟᱭᱮᱫ ᱵᱤᱱᱟ, ᱢᱮᱰᱟᱢ? ᱦᱳᱭ᱾ ᱚᱞ ᱯᱟᱲᱦᱟᱣ᱾ ᱦᱳᱭ᱾ +2 ᱡᱚᱠᱷᱚᱱ ᱞᱤᱧ ᱠᱚᱞᱮᱡᱮᱫ ᱛᱟᱦᱮᱸᱜᱼᱟ ᱥᱮ, ᱦᱚᱸ᱾ +2 ᱨᱮᱜᱮ, ᱵᱟᱹᱵᱤᱱ ᱯᱟᱹᱛᱭᱟᱹᱜᱼᱟ, ᱯᱮᱭᱟ ᱯᱮᱭᱟ ᱠᱩᱲᱤ ᱠᱚ ᱯᱷᱤᱫᱟ ᱞᱮᱱᱟ ᱤᱧ ᱪᱮᱛᱟᱱ ᱨᱮ᱾ +2 ᱫᱷᱟᱹᱵᱤᱡ ᱜᱮ, ᱤᱱᱟᱹ ᱯᱚᱨᱮ ᱜᱮ ᱱᱚᱝᱠᱟ ᱜᱮ ᱠᱮᱥ ᱠᱟᱥ ᱦᱩᱭᱱᱟ, ᱵᱤᱪᱟᱹᱨ ᱟᱹᱫᱤᱧᱟ ᱠᱚ ᱟᱹᱛᱩ ᱨᱮ᱾ ᱟᱪᱪᱷᱟ, ᱦᱳᱭᱛᱚ᱾ ᱚᱱᱟ ᱟᱹᱛᱩ ᱨᱮ ᱵᱤᱪᱟᱹᱨ ᱛᱟᱭᱚᱢ ᱠᱷᱚᱡ +2 ᱟᱫᱚᱧ ᱵᱟᱹᱜᱤ ᱠᱮᱫᱟ᱾ ᱱᱤᱱᱟᱹᱜ ᱫᱷᱟᱹᱵᱤᱡ ᱜᱮ ᱚᱞ ᱯᱟᱲᱦᱟᱣ ᱫᱚ᱾ ᱱᱚᱜᱼᱚ ᱱᱚᱣᱟ ᱢᱟ ᱠᱩᱲᱤᱭᱟᱜ ᱠᱟᱱᱟ ᱥᱮ? ᱠᱩᱲᱤᱭᱟᱜ ᱠᱟᱱᱟ? ᱯᱩᱨᱟᱹ ᱵᱤᱱ ᱴᱷᱤᱠᱟᱹᱭᱮᱜᱼᱟ ᱢᱮᱰᱟᱢ, ᱯᱩᱨᱟᱹ ᱵᱤᱱ ᱴᱷᱤᱠᱟᱹᱭᱮᱜᱼᱟ᱾ ᱢᱟᱱᱮ ᱱᱚᱣᱟ ᱫᱚ ᱱᱟᱦᱟᱜ ᱫᱚ ᱪᱮᱫᱟᱜ ᱮᱢ ᱜᱚᱜ ᱟᱠᱟᱜᱼᱟ? ᱱᱚᱣᱟ ᱵᱟ? ᱦᱮᱸ? ᱱᱚᱣᱟ ᱨᱮᱱᱟᱜ ᱠᱟᱹᱦᱱᱤ ᱢᱤᱫᱴᱟᱝ ᱦᱩᱰᱤᱧ ᱧᱚᱜᱟᱜ ᱫᱚ ᱠᱩᱲᱤᱭᱟᱜ ᱠᱟᱱᱟ, ᱱᱚᱣᱟ ᱪᱮᱫᱟᱜ ᱮᱢ ᱜᱚᱜ ᱟᱠᱟᱜᱼᱟ? ᱦᱩᱰᱤᱧ ᱧᱚᱜᱟᱜ ᱢᱮᱱᱟᱜᱼᱟ᱾ ᱪᱮᱫ ᱢᱮᱱᱟᱜᱼᱟ? ᱢᱟᱱᱮ ᱠᱟᱛᱷᱟᱭ ᱮᱢᱟᱫᱤᱧ ᱛᱟᱦᱮᱸᱫ᱾ ᱛᱮᱦᱮᱧ ᱦᱩᱱᱟᱹᱝ ᱧᱮᱯᱮᱞ ᱠᱚᱜᱼᱟ ᱞᱤᱧ ᱦᱩᱱᱟᱹᱝ᱾ ᱦᱟᱱᱟ ᱵᱩᱨᱩ ᱠᱚᱪᱟ ᱥᱮᱫ ᱨᱮ᱾ ᱦᱚᱸ᱾ ᱤᱧᱤᱧ ᱪᱟᱞᱟᱣᱟ᱾ ᱦᱳᱭ᱾ ᱛᱟᱞᱟ ᱜᱷᱚᱱᱴᱟ ᱢᱟᱲᱟᱝ ᱨᱮ᱾ ᱦᱚᱸ᱾ ᱩᱱᱤ ᱵᱤᱫᱩᱣᱟᱹ ᱨᱟᱯᱟᱜ ᱠᱩᱲᱤ ᱫᱚ ᱨᱟᱹᱜᱤ ᱜᱤᱧ ᱵᱩᱡᱷᱟᱹᱣᱮᱜᱼᱟ᱾ ᱩᱱᱤ ᱦᱮᱡ ᱮᱱᱟᱭ ᱛᱤᱨᱮ? ᱛᱟᱞᱟ ᱜᱷᱚᱱᱴᱟ ᱯᱚᱨᱮ ᱦᱮᱡ ᱮᱱᱟ᱾ ᱢᱮᱛᱟᱭ ᱠᱟᱹᱱᱟᱹᱧ, ᱫᱩᱞᱟᱹᱲ ᱫᱩᱯᱞᱟᱹᱲ ᱨᱮᱫᱚ ᱢᱟᱲᱟᱝ ᱧᱚᱜ ᱨᱮ ᱦᱮᱡ ᱦᱩᱭᱩᱜᱼᱟ᱾ ᱠᱷᱟᱹᱞᱤ ᱱᱟᱥᱮ ᱢᱟᱱᱮ ᱠᱤᱥ ᱦᱚᱸ ᱵᱟᱭ ᱮᱢᱟᱫᱤᱧᱟ᱾ ᱚᱱᱟ ᱨᱟᱹᱜᱤ ᱛᱮ ᱱᱚᱣᱟᱧ ᱥᱟᱵ ᱧᱟᱢ ᱞᱮᱫᱮᱭᱟ, ᱱᱮᱜᱼᱮ ᱱᱤᱭᱟᱹ ᱛᱮ ᱤᱧ ᱥᱟᱵ ᱟᱴᱠᱚᱨ ᱞᱮᱫᱮᱭᱟ, ᱤᱱᱟᱹ ᱯᱚᱨᱮ ᱫᱚᱭ ᱫᱟᱹᱲ ᱠᱮᱫᱟ᱾ ᱟᱪᱪᱷᱟ, ᱚᱱᱠᱟ ᱜᱮ ᱟᱢᱟᱜ ᱧᱩᱛᱩᱢ ᱛᱮᱢᱟ ᱟᱹᱰᱤ ᱜᱟᱱ ᱠᱚᱢᱯᱞᱮᱱ ᱛᱚ ᱦᱤᱡᱩᱜ ᱠᱟᱱᱟ᱾ ᱪᱮᱫ ᱠᱚᱢᱯᱞᱮᱱ? ᱢᱟᱱᱮ ᱠᱚᱢᱯᱞᱮᱱ, ᱱᱩᱱᱟᱹᱜ ᱰᱷᱮᱨ ᱠᱚᱢᱯᱞᱮᱱ ᱛᱟᱢ, ᱢᱟᱱᱮ ᱩᱱᱟᱹᱜ ᱮᱢ ᱨᱳᱢᱤᱭᱳᱭᱟ, ᱢᱟᱱᱮ ᱩᱱᱟᱹᱜ ᱨᱳᱢᱤᱭᱳ ᱠᱚᱲᱟ ᱠᱟᱱᱟᱢ, ᱢᱟᱱᱮ ᱚᱥᱚᱢᱵᱷᱟᱲ᱾ ᱴᱟᱭᱤᱢ ᱮᱢᱟᱹᱧ ᱵᱤᱱ᱾ ᱪᱮᱫ ᱴᱟᱭᱤᱢ? 15 ᱢᱤᱱᱤᱴ ᱠᱟᱛᱷᱟᱜ ᱵᱤᱱ, ᱥᱤᱵᱤᱞ ᱥᱤᱵᱤᱞ ᱤᱧᱟᱹᱜ ᱢᱮᱱ ᱨᱮ ᱢᱮᱱ ᱮᱢ ᱠᱟᱛᱮ ᱠᱟᱛᱷᱟᱜ ᱵᱤᱱ, ᱢᱟᱱᱮ 15 ᱢᱤᱱᱤᱴ ᱨᱮ ᱟᱹᱵᱤᱱᱤᱧ ᱯᱚᱴᱟᱣ ᱜᱚᱫ ᱠᱟᱵᱤᱱᱟ᱾ ᱜᱮᱨᱮᱱᱴᱤ? ᱯᱩᱨᱟᱹ ᱜᱮᱨᱮᱱᱴᱤ᱾ ᱤᱧ ᱵᱟᱹᱧ ᱯᱚᱴᱟᱜᱼᱟ᱾ ᱟᱢ ᱞᱮᱠᱟ ᱨᱳᱢᱤᱭᱳ ᱯᱷᱟᱞᱛᱩ ᱞᱚᱯᱷᱚᱨ ᱠᱚᱲᱟ ᱤᱧ ᱫᱚ ᱫᱚᱨᱠᱟᱨ ᱵᱟᱝᱟ᱾ ᱟᱢᱟᱜ ᱚᱱᱟ ᱠᱚᱢᱯᱞᱮᱱ ᱥᱟᱞᱟ ᱞᱟᱹᱜᱤᱫ ᱱᱚᱰᱮ ᱫᱚᱧ ᱦᱮᱡ ᱟᱠᱟᱱᱟ, ᱵᱩᱡᱷᱟᱹᱣ ᱠᱮᱜ ᱟᱢ ᱥᱮ? ᱟᱪᱪᱷᱟ, ᱟᱢ ᱞᱟᱹᱭ ᱢᱮᱥᱮ᱾ ᱦᱮᱸ᱾ ᱠᱩᱲᱤ ᱢᱟ ᱟᱹᱰᱤ ᱜᱟᱱᱮᱢ ᱞᱟᱹᱭᱤᱱ ᱟᱠᱟᱫ ᱠᱚᱣᱟ, ᱟᱹᱰᱤ ᱜᱟᱱ ᱠᱩᱲᱤ ᱥᱟᱞᱟᱜ ᱮᱢ ᱠᱟᱛᱷᱟᱜ ᱠᱟᱱᱟ᱾ ᱟᱪᱪᱷᱟ, ᱢᱤᱫ ᱫᱷᱟᱣ ᱨᱮ ᱵᱟᱨᱭᱟ ᱪᱤᱠᱟᱹᱛᱮᱢ ᱵᱟᱯᱞᱟᱭᱮᱱᱟ? ᱚᱱᱟ ᱠᱟᱛᱷᱟ ᱵᱤᱱ ᱞᱟᱹᱭᱮᱜᱼᱟ ᱢᱮᱰᱟᱢ, ᱪᱮᱫ ᱤᱧ ᱞᱟᱹᱭᱟ, ᱢᱟᱱᱮ ᱵᱮᱥ ᱵᱮᱥ ᱜᱮ, ᱢᱟᱱᱮ ᱠᱤᱪᱷᱩ ᱫᱤᱱ ᱥᱚᱝᱥᱟᱨ ᱫᱚ ᱵᱮᱥ ᱜᱮ ᱪᱟᱞᱟᱣᱮᱱ ᱛᱟᱹᱞᱤᱧᱟ᱾ ᱤᱱᱟᱹ ᱯᱚᱨᱮ ᱡᱚᱠᱷᱚᱱ ᱢᱟᱨᱮ ᱤᱫᱤᱭᱮᱱᱟ ᱥᱮ ᱫᱩᱞᱟᱹᱲ, ᱠᱟᱹᱴᱤᱡ ᱠᱟᱹᱴᱤᱡ ᱠᱟᱥᱟᱞᱤᱧ ᱵᱩᱡᱷᱟᱹᱣ ᱠᱮᱫᱟ᱾ ᱢᱟᱱᱮ ᱡᱟᱦᱟᱸ ᱥᱟᱞᱟᱜ ᱵᱤᱱ ᱵᱟᱯᱞᱟ ᱞᱮᱱᱟ ᱩᱱᱤ ᱥᱟᱞᱟᱜ? ᱢᱟᱱᱮ ᱡᱚᱛᱚ ᱡᱤᱱᱤᱥ ᱨᱮᱱᱟᱜ ᱢᱤᱫᱴᱮᱱ ᱮᱠᱥᱯᱟᱭᱟᱨ ᱰᱮᱴ ᱛᱟᱦᱮᱱᱟ, ᱵᱩᱡᱷᱟᱹᱣ? ᱟᱪᱪᱷᱟ, ᱟᱪᱪᱷᱟ᱾ ᱠᱟᱥᱟᱞᱤᱧ ᱵᱩᱡᱷᱟᱹᱣ ᱤᱫᱤ ᱠᱮᱫ ᱠᱷᱟᱱ, ᱟᱫᱚ ᱢᱤᱫ ᱚᱠᱛᱚ ᱢᱤᱫᱴᱟᱝ ᱚᱡᱷᱟ ᱛᱮᱞᱤᱧ ᱧᱮᱞ ᱦᱚᱪᱚ ᱠᱮᱫᱮᱭᱟ ᱡᱮ ᱫᱩᱞᱟᱹᱲ ᱠᱟᱥᱟᱜ ᱠᱟᱱᱟ ᱪᱤᱠᱟᱹᱛᱮ᱾ ᱦᱳᱭ, ᱦᱳᱭ᱾ ᱛᱚ ᱩᱱᱤ ᱞᱟᱹᱭᱮᱫᱼᱟᱭ, ᱢᱤᱫᱴᱮᱱ ᱥᱤᱵᱤᱞ ᱫᱩᱞᱟᱹᱲ ᱦᱤᱡᱩᱜ ᱞᱟᱹᱜᱤᱫ ᱟᱢ ᱴᱷᱮᱱ, ᱚᱱᱟ ᱠᱷᱟᱹᱛᱤᱨ ᱫᱩᱞᱟᱹᱲ ᱠᱟᱥᱟᱜ ᱠᱟᱱᱟ᱾ ᱚᱦᱚ᱾ ᱥᱤᱵᱤᱞ ᱫᱩᱞᱟᱹᱲ ᱚᱠᱟ ᱥᱮᱫ ᱠᱷᱚᱡ ᱦᱤᱡᱩᱜᱼᱟ? ᱞᱟᱹᱭᱟ, ᱱᱤᱛ ᱟᱨ ᱱᱚᱰᱮ ᱠᱷᱚᱡ ᱥᱮᱱᱚᱜ ᱢᱮ, ᱚᱠᱚᱭ ᱜᱮ ᱦᱟᱸᱜ ᱟᱢ ᱥᱮᱱ ᱠᱚᱭᱚᱜ ᱠᱟᱛᱮ ᱯᱩᱭᱞᱩᱭ ᱞᱟᱸᱫᱟᱭᱟ, ᱚᱱᱮ ᱚᱱᱟᱜᱮ ᱟᱢᱟᱜ ᱥᱤᱵᱤᱞ ᱫᱩᱞᱟᱹᱲ᱾ ᱟᱪᱪᱷᱟ, ᱡᱟᱦᱟᱸ ᱞᱮᱠᱟ ᱜᱩᱨᱩ ᱵᱟᱵᱟ ᱚᱲᱟᱜ ᱠᱷᱚᱱᱤᱧ ᱩᱰᱩᱠ ᱟᱠᱟᱱᱟ, ᱟᱪᱪᱷᱟ᱾ ᱤᱱᱟᱹ ᱛᱟᱭᱚᱢ ᱤᱧ ᱥᱮᱱᱚᱜ ᱠᱟᱱ ᱛᱟᱦᱮᱸᱜᱼᱟ᱾ ᱦᱳᱭ᱾ ᱚᱱᱟ ᱠᱩᱞᱦᱤ ᱫᱷᱟᱨᱮ ᱨᱮ ᱵᱟᱹᱞᱤ ᱠᱚ ᱯᱩᱸᱡᱤ ᱞᱮᱜᱼᱟ᱾ ᱤᱱᱫᱤᱨᱟ ᱟᱵᱟᱥ ᱚᱲᱟᱜ ᱵᱮᱱᱟᱜ ᱠᱟᱱ ᱛᱟᱦᱮᱸᱫ᱾ ᱤᱱᱟᱹ ᱯᱚᱨᱮ ᱚᱱᱟᱨᱮ ᱜᱟᱹᱰᱤ ᱢᱟ ᱥᱞᱤᱯ ᱮᱱ ᱛᱤᱧᱟᱹ, ᱤᱧ ᱵᱷᱤᱸᱫᱟᱹᱲ ᱩᱛᱟᱹᱨ ᱮᱱᱟ᱾ ᱵᱷᱤᱸᱫᱟᱹᱲ ᱩᱛᱟᱹᱨ ᱮᱱᱟ᱾ ᱚᱱᱟ ᱥᱩᱨ ᱨᱮ ᱢᱤᱫᱴᱟᱝ ᱠᱩᱸᱧ ᱛᱟᱦᱮᱸ ᱠᱟᱱᱟ᱾ ᱚᱸᱰᱮ ᱢᱤᱫᱴᱟᱝ ᱠᱩᱲᱤ ᱫᱟᱜ ᱮ ᱞᱩᱞᱩ ᱠᱟᱱ ᱛᱟᱦᱮᱸᱫ᱾ ᱦᱳᱭ, ᱦᱳᱭ, ᱦᱳᱭ᱾ ᱩᱱᱤ ᱢᱟ ᱠᱚᱭᱚᱜ ᱠᱟᱛᱮ ᱠᱷᱟᱹᱞᱤ ᱠᱟᱠᱟ ᱠᱟᱠᱟ ᱡᱮ ᱞᱟᱸᱫᱟ ᱠᱮᱜᱼᱟᱭ᱾ ᱠᱷᱤᱠᱲᱤ ᱞᱮᱠᱟᱭ ᱞᱟᱸᱫᱟ ᱠᱮᱜᱼᱟ᱾ ᱠᱷᱤᱠᱲᱤ ᱞᱮᱠᱟ᱾ ᱧᱮᱞᱮ ᱯᱮ ᱱᱟ, ᱧᱮᱞᱮ ᱯᱮ ᱚᱠᱟ ᱞᱮᱠᱟᱭ ᱵᱷᱤᱸᱫᱟᱹᱲᱮᱱ᱾ ᱦᱮᱸ᱾ ᱚᱱᱠᱟᱭ ᱞᱟᱸᱫᱟ ᱠᱮᱜᱼᱟ᱾ ᱟᱫᱚ ᱱᱚᱝᱠᱟᱭ ᱞᱟᱸᱫᱟ ᱠᱮᱫ ᱠᱷᱟᱱ ᱤᱧ ᱡᱚᱠᱷᱚᱱᱤᱧ ᱠᱚᱭᱚᱜ ᱧᱮᱞ ᱧᱟᱢ ᱠᱮᱫᱮᱭᱟ, ᱢᱮᱫ ᱢᱮᱫ ᱛᱟᱹᱠᱤᱡ ᱮᱱ ᱛᱤᱧᱟ᱾ ᱛᱟᱹᱠᱤᱡ ᱮᱱᱟ, ᱯᱩᱨᱟᱹ ᱮᱱᱠᱷᱟᱱ ᱢᱟ ᱛᱟᱹᱠᱤᱡ ᱮᱱᱟ᱾ ᱮᱠᱥᱤᱰᱮᱱᱴ ᱦᱩᱭᱮᱱᱟ᱾ ᱮᱠᱥᱤᱰᱮᱱᱴ ᱦᱩᱭᱮᱱ ᱠᱷᱟᱱ ᱢᱟ ᱤᱧᱤᱧ ᱴᱷᱤᱠᱟᱹ ᱩᱛᱟᱹᱨ ᱠᱮᱜᱼᱟ, ᱢᱟᱱᱮ ᱱᱩᱜᱼᱩ ᱱᱩᱭ ᱜᱮ ᱛᱚᱵᱮ ᱪᱟᱞ ᱫᱟᱲᱮᱭᱟᱹᱧᱟᱭ ᱥᱤᱵᱤᱞ ᱫᱩᱞᱟᱹᱲ᱾ ᱟᱪᱪᱷᱟ᱾ ᱩᱱᱤ ᱪᱩᱨᱤ ᱫᱮᱠᱷᱟᱣ ᱠᱟᱛᱮ ᱯᱩᱨᱟᱹᱧ ᱤᱫᱤ ᱠᱮᱫᱮᱭᱟ ᱚᱲᱟᱜ᱾ ᱢᱟᱱᱮ ᱤᱭᱟᱹ ᱡᱚᱵᱚᱨᱫᱚᱥ᱾ ᱪᱷᱩᱨᱤ ᱟᱫᱚ ᱫᱮᱠᱷᱟᱣ᱾ ᱜᱩᱨᱩ ᱵᱟᱵᱟᱭ ᱞᱟᱹᱭ ᱠᱮᱜᱼᱟ ᱥᱮ᱾ ᱚ᱾ ᱠᱟᱛᱷᱟᱴᱟᱜ ᱵᱟᱠᱷᱟᱡ ᱵᱟᱝ ᱢᱮᱪᱤᱝ᱾ ᱢᱟᱱᱮ ᱞᱟᱸᱫᱟ ᱠᱮᱫ ᱠᱷᱟᱹᱛᱤᱨ ᱨᱮ, ᱢᱟᱱᱮ ᱵᱩᱡᱷᱟᱹᱣ ᱠᱮᱜᱼᱟ ᱥᱤᱵᱤᱞ ᱫᱩᱞᱟᱹᱲ ᱟᱨ ᱩᱱᱤ ᱪᱷᱩᱨᱤ ᱫᱮᱠᱷᱟᱣ ᱛᱮᱢ ᱤᱫᱤ ᱩᱛᱟᱹᱨ ᱠᱮᱫᱮ ᱜᱮᱭᱟ᱾ ᱤᱫᱤ ᱩᱛᱟᱹᱨ ᱠᱮᱫᱮᱭᱟᱹᱧ᱾ ᱩᱱᱤ ᱥᱟᱞᱟᱜ ᱫᱩᱞᱟᱹᱲ ᱥᱟᱹᱜᱟᱹᱭᱤᱧ ᱛᱚᱯᱚᱞ ᱠᱮᱜᱼᱟ᱾ ᱟᱫᱚ ᱤᱫᱤ ᱩᱛᱟᱹᱨ ᱠᱮᱫ, ᱪᱷᱩᱴᱠᱤ ᱩᱛᱟᱹᱨ ᱠᱮᱫ᱾ ᱟᱪᱪᱷᱟ, ᱟᱨ ᱛᱚᱵᱮ ᱢᱟᱨᱟᱝ ᱮᱨᱟ ᱫᱚ? ᱩᱱᱤ ᱦᱚᱸ ᱢᱮᱱᱟᱭ ᱜᱮᱭᱟ? ᱧᱤᱨ ᱞᱮᱱ᱾ ᱧᱤᱨ ᱮᱱᱟᱭ? ᱟᱨ ᱧᱤᱨ ᱮᱱᱟᱭ, ᱪᱩᱴᱠᱤ ᱮ ᱛᱟᱦᱮᱸ ᱠᱟᱱᱟᱭ᱾ ᱡᱮ ᱵᱷᱟᱹᱜᱤ ᱜᱮᱞᱤᱧ ᱥᱚᱝᱥᱟᱨ ᱵᱟᱲᱟ ᱠᱮᱜᱼᱟ᱾ ᱦᱚᱸ, ᱟᱨ ᱡᱟᱹᱯᱤᱫ ᱨᱮ ᱚᱱᱟ ᱢᱟ ᱠᱟᱛᱷᱟ ᱜᱮ᱾ ᱵᱟᱝᱟ, ᱠᱟᱛᱷᱟ ᱟᱸᱡᱚᱢ ᱵᱤᱱ᱾ ᱦᱚᱸ, ᱢᱟ ᱞᱟᱹᱭ ᱢᱮ᱾ ᱡᱟᱹᱯᱤᱫ ᱨᱮ ᱫᱷᱤᱨᱤ ᱜᱤᱰᱤ ᱦᱚᱴᱚ ᱟᱹᱫᱤᱧ ᱛᱮ ᱩᱱᱤ ᱦᱚᱸᱭ ᱧᱤᱨ ᱮᱱᱟ᱾ ᱮᱱᱠᱷᱟᱱ ᱟᱢ ᱢᱟᱢ ᱜᱚᱡ ᱮᱱᱟ᱾ ᱪᱮᱸᱫᱟ ᱨᱮ ᱜᱤᱰᱤ ᱟᱹᱫᱤᱧᱟ᱾ ᱢᱟᱱᱮ ᱚᱱᱟ ᱢᱟᱨᱟᱝ ᱧᱚᱜ ᱛᱟᱦᱮᱸ ᱠᱟᱱ ᱛᱤᱧᱟ, ᱚᱱᱟ ᱪᱚᱯᱚᱫ ᱧᱚᱜ ᱮᱱᱟ᱾ ᱢᱟᱱᱮ ᱩᱱᱤ ᱪᱩᱴᱠᱤ᱾ ᱮᱱᱠᱷᱟᱱ ᱩᱱᱤ ᱦᱚᱸ ᱩᱴᱷᱟᱹᱣ ᱮᱱᱟ? ᱩᱱᱤ ᱦᱚᱸᱭ ᱩᱴᱷᱟᱹᱣ ᱮᱱᱟᱭ᱾ ᱟᱪᱪᱷᱟ, ᱩᱱᱤ ᱩᱴᱷᱟᱹᱣ ᱤᱱᱟᱹ ᱯᱚᱨᱮ ᱦᱟᱥᱯᱟᱛᱟᱞ ᱨᱮ ᱠᱤᱪᱷᱩ ᱫᱤᱱᱤᱧ ᱛᱟᱦᱮᱸ ᱠᱟᱱᱟ᱾ ᱦᱚᱸ, ᱛᱟᱦᱮᱸᱱᱟ᱾ ᱦᱟᱥᱯᱟᱛᱟᱞ ᱨᱮ ᱛᱟᱦᱮᱸ ᱛᱩᱞᱩᱡ ᱚᱸᱰᱮ ᱟᱨ ᱢᱤᱫᱴᱟᱝ ᱤᱧ ᱠᱩᱥᱤᱭᱟᱫᱮᱭᱟ᱾ ᱦᱟᱥᱯᱟᱛᱟᱞ ᱨᱮ ᱟᱨ ᱢᱤᱫᱴᱮᱱ ᱠᱩᱥᱤᱭᱟᱫᱮᱭᱟ? ᱪᱤᱞᱤ ᱠᱩᱲᱤ ᱠᱟᱱᱟᱭ ᱢᱟᱥᱮ ᱞᱟᱹᱭ ᱵᱤᱱ? ᱢᱟᱥᱮ ᱚᱱᱩᱢᱟᱱ ᱵᱤᱱ ᱥᱮ᱾ ᱢᱟᱱᱮ ᱰᱟᱠᱛᱚᱨ ᱠᱩᱲᱤ᱾ ᱡᱚᱛᱚ ᱜᱮ ᱡᱟᱦᱟᱸᱭ ᱜᱮ ᱱᱚᱣᱟ ᱠᱟᱹᱦᱱᱤᱧ ᱞᱟᱹᱭ ᱟᱠᱚ ᱠᱟᱱᱟ, ᱰᱟᱠᱛᱚᱨ ᱠᱩᱲᱤ ᱜᱮᱠᱚ ᱞᱟᱹᱭᱮᱜᱼᱟ᱾ ᱢᱮᱱᱠᱷᱟᱱ ᱩᱱᱤ ᱦᱚᱸ ᱨᱩᱣᱟᱹᱜ ᱠᱩᱲᱤ ᱜᱮ ᱱᱚᱰᱮ ᱴᱨᱤᱴᱢᱮᱱᱴ ᱮ ᱦᱮᱡ ᱞᱮᱱᱟ᱾ ᱵᱩᱡᱷᱟᱹᱣ? ᱟᱫᱚ ᱱᱟᱰᱮ ᱤᱧᱡᱮᱠᱥᱚᱱ ᱠᱚ ᱯᱟᱹᱴᱤ ᱠᱟᱱᱟ, ᱟᱹᱣ ᱟᱹᱣ ᱠᱟᱱᱟ, ᱤᱧ ᱫᱚ ᱵᱟᱹᱧ ᱯᱟᱹᱴᱤᱭᱟ, ᱵᱟᱹᱧ ᱯᱟᱹᱴᱤᱭᱟ᱾ ᱚᱱᱠᱟᱜ ᱠᱟᱱᱟᱭ᱾ ᱦᱟᱱᱛᱮ ᱱᱟᱛᱮ ᱵᱷᱤᱛᱤᱨ ᱫᱟᱹᱲ ᱥᱮᱱ ᱠᱟᱛᱮ ᱤᱧ ᱱᱚᱝᱠᱟ ᱠᱮᱜᱼᱟ, ᱚᱱᱟ ᱤᱧᱡᱮᱠᱥᱚᱱ ᱵᱚᱞᱚ ᱩᱛᱟᱹᱨ ᱮᱱᱟ᱾ ᱰᱟᱠᱛᱚᱨ ᱠᱚᱢᱟ ᱠᱚ ᱞᱟᱹᱭᱮᱜᱼᱟ, ᱟᱞᱮ ᱚᱠᱟ ᱵᱟᱞᱮ ᱯᱟᱹᱴᱤ ᱫᱟᱲᱮᱭᱟᱜ ᱠᱟᱱᱟ, ᱟᱢ ᱢᱤᱫ ᱰᱚᱸᱰᱮᱠ ᱨᱮᱢ ᱯᱟᱹᱴᱤ ᱠᱮᱜᱼᱟ᱾ ᱮᱱᱠᱷᱟᱱ ᱩᱱᱤ ᱥᱟᱞᱟᱜ ᱤᱱᱟᱹᱨᱮ ᱩᱱᱤ ᱠᱩᱲᱤᱭᱟᱜ ᱨᱩᱣᱟᱹ ᱵᱮᱥ ᱮᱱᱟ, ᱨᱩᱣᱟᱹ ᱵᱮᱥ ᱮᱱ ᱠᱷᱟᱱ ᱠᱩᱲᱤ ᱯᱷᱤᱫᱟᱭᱮᱱᱟ᱾ ᱛᱟᱯᱚᱨᱮ ᱩᱱᱤ ᱥᱟᱞᱟᱜ ᱯᱚᱨᱮᱢ ᱠᱟᱛᱷᱟᱭᱮᱱᱟ? ᱠᱟᱛᱷᱟ ᱵᱟᱲᱟᱭᱮᱱ ᱛᱮ ᱩᱱᱤ ᱥᱟᱞᱟᱜ ᱦᱚᱸ ᱫᱩᱞᱟᱹᱲ ᱥᱟᱹᱜᱟᱹᱭ ᱠᱚ ᱡᱚᱲᱟᱣ ᱵᱟᱲᱟᱭᱮᱱᱟ᱾ ᱟᱫᱚ ᱫᱩᱞᱟᱹᱲ ᱥᱟᱹᱜᱟᱹᱭ ᱢᱟᱢ ᱡᱚᱲᱟᱣ ᱠᱮᱭᱟ, ᱩᱱᱤ ᱠᱩᱲᱤ ᱜᱮᱛᱚ ᱟᱢ ᱯᱟᱨᱟᱢ ᱵᱟᱹᱜᱤ ᱦᱚᱴᱚ ᱟᱫᱮᱭᱟ᱾ ᱩᱱᱤ ᱦᱳᱭ, ᱚᱱᱟ ᱫᱚ ᱦᱩᱭᱮᱱ ᱜᱮᱭᱟ, ᱟᱹᱰᱤ ᱫᱤᱱ ᱦᱩᱭᱱᱟ, ᱵᱨᱮᱠᱟᱯ ᱠᱟᱜᱼᱟ ᱞᱮ᱾ ᱵᱨᱮᱠᱟᱯ ᱠᱮᱜᱼᱟ ᱵᱤᱱ, ᱟᱢᱮᱢ ᱵᱟᱲᱟᱭᱟ ᱩᱱᱤ ᱠᱩᱲᱤ ᱜᱚᱡ ᱮᱱᱟᱭ ᱢᱮᱱᱛᱮ? ᱦᱮᱸ? ᱩᱱᱤ ᱠᱩᱲᱤ ᱜᱚᱡ ᱮᱱᱟᱭ? ᱟᱫᱚ? ᱟᱢ ᱡᱚ ᱚᱱᱮ ᱩᱱᱤ ᱥᱤᱵᱤᱞ ᱥᱤᱵᱤᱞᱮᱢ ᱠᱟᱛᱷᱟ ᱠᱮᱫᱮᱭᱟ, ᱩᱱᱤᱢ ᱯᱚᱴᱟᱣ ᱠᱮᱫᱮᱭᱟ, ᱩᱱᱤ 12 ᱟᱱᱟ ᱫᱩᱱᱤᱭᱟᱹ, ᱮᱱᱠᱷᱟᱱ ᱫᱚ ᱟᱨ ᱩᱱᱤ ᱠᱩᱲᱤ ᱟᱢᱮᱢ ᱫᱷᱳᱠᱟᱢ ᱮᱢᱟ ᱫᱮᱭᱟ, ᱩᱱᱤ ᱵᱟᱭ ᱥᱟᱦᱟᱣ ᱫᱟᱲᱮᱭᱟᱜᱼᱟ, ᱩᱱᱤ ᱟᱡ ᱟᱡ ᱛᱮ ᱫᱟᱹᱲ ᱠᱟᱛᱮ ᱟᱢ ᱢᱟ ᱫᱷᱳᱠᱟᱢ ᱮᱢᱟ ᱫᱮᱭᱟ, ᱟᱡ ᱴᱨᱮᱱ ᱨᱮ ᱫᱷᱳᱠᱟᱭᱮᱱᱟᱭ᱾ ᱤᱧ ᱫᱚ ᱴᱨᱮᱱ ᱛᱮᱫᱚ ᱵᱟᱹᱧ ᱫᱷᱳᱠᱟ ᱠᱟᱫᱮᱭᱟ, ᱥᱟᱹᱨᱤᱧ ᱞᱟᱹᱭᱮᱫᱼᱟ ᱢᱮᱰᱟᱢ, ᱤᱧ ᱫᱚ ᱴᱨᱮᱱ ᱛᱮᱫᱚ ᱵᱟᱹᱧ ᱫᱷᱳᱠᱟ ᱠᱟᱫᱮᱭᱟ᱾ ᱰᱨᱟᱭᱵᱷᱟᱨ, ᱚᱠᱚᱭ ᱰᱨᱟᱭᱵᱷᱟᱨ ᱛᱟᱭ? ᱤᱧ ᱴᱨᱮᱱ ᱪᱟᱹᱞᱩ ᱵᱟᱹᱧ ᱵᱟᱲᱟᱭᱟ᱾ ᱚᱠᱚᱭ ᱰᱨᱟᱭᱵᱷᱟᱨ ᱮ ᱫᱷᱳᱠᱟ ᱠᱟᱫᱮᱭᱟ, ᱚᱱᱟ ᱥᱟᱞᱟᱜ ᱤᱧᱟᱹᱜ ᱦᱟᱛ ᱵᱟᱹᱱᱩᱜᱼᱟ᱾ ᱪᱮᱫ ᱞᱮᱠᱟ ᱨᱮ ᱵᱟᱹᱱᱩᱜᱼᱟ? ᱞᱟᱹᱭ ᱛᱚᱵᱤᱱ ᱫᱷᱳᱠᱟ ᱠᱮᱫᱮᱭᱟ᱾ ᱟᱢ ᱡᱚ ᱫᱷᱚᱨᱟ ᱡᱚ ᱢᱤᱫᱴᱟᱝ ᱡᱤᱱᱤᱥ ᱫᱷᱤᱨᱤ ᱛᱟᱹᱱᱤᱡ, ᱟᱢ ᱱᱚᱰᱮ ᱡᱳᱨ ᱛᱮ ᱱᱚᱝᱠᱟ ᱫᱷᱳᱠᱟ ᱠᱟᱛᱮᱢ ᱪᱟᱯᱟᱫᱟ ᱥᱮ ᱵᱟᱝᱟ? ᱦᱳᱭ᱾ ᱚᱱᱟ ᱫᱷᱤᱨᱤᱴᱟ ᱦᱟᱸᱰᱮ ᱧᱩᱨ ᱠᱟᱛᱮ ᱚᱸᱰᱮ ᱫᱷᱳᱠᱟᱭᱮᱱᱟ᱾ ᱚᱱᱠᱟ ᱜᱮ ᱟᱢ ᱡᱚ ᱩᱱᱤ ᱫᱩᱞᱟᱹᱲ ᱨᱮ ᱫᱷᱳᱠᱟᱢ ᱮᱢᱟ ᱫᱮᱭᱟ, ᱩᱱᱤ ᱪᱟᱞᱟᱣ ᱠᱟᱛᱮ ᱴᱨᱮᱱ ᱜᱟᱹᱰᱤ ᱨᱮ ᱫᱷᱳᱠᱟ ᱠᱟᱛᱮ ᱜᱚᱡ ᱮᱱᱟᱭ᱾ ᱚᱦᱚ, ᱴᱨᱮᱱ ᱜᱟᱹᱰᱤ ᱨᱮ ᱦᱟᱸᱰᱮ ᱪᱟᱞᱟᱣ ᱠᱟᱛᱮ ᱫᱷᱳᱠᱟᱭᱮᱱᱟ᱾ ᱦᱳᱭ᱾ ᱟᱪᱪᱷᱟ, ᱟᱪᱪᱷᱟ᱾ ᱢᱟᱱᱮ ᱪᱮᱫᱟᱜ ᱱᱟᱦᱟᱜ ᱚᱱᱠᱟ ᱠᱩᱲᱤ ᱟᱢ ᱪᱮᱫᱟᱜ ᱮᱢ ᱞᱟᱹᱭ ᱮᱱᱮᱫ ᱠᱚᱣᱟ, ᱢᱟᱥᱮ ᱞᱟᱹᱭ ᱢᱮ? ᱫᱷᱳᱠᱟ ᱠᱟᱛᱮ ᱜᱚᱡ ᱮᱱᱟᱭ᱾ ᱵᱮᱥ, ᱵᱮᱥ ᱜᱮ, ᱢᱟᱱᱮ᱾ ᱢᱟᱱᱮ ᱵᱮᱥ ᱜᱮ ᱠᱟᱹᱢᱤ ᱠᱟᱜᱼᱟᱭ᱾ ᱵᱟᱝᱟ, ᱫᱩᱞᱟᱹᱲ ᱥᱤᱵᱤᱞ ᱜᱮᱛᱮ᱾ ᱩᱱᱤ ᱫᱚ ᱵᱮᱥ ᱫᱷᱟᱨᱟ ᱜᱮ ᱵᱩᱡᱷᱟᱹᱣ᱾ ᱩᱱᱤ ᱡᱚᱢᱟᱜ ᱧᱩᱣᱟᱜ ᱠᱚ ᱟᱹᱰᱤ ᱵᱷᱟᱹᱜᱤ ᱞᱩᱣᱟᱹᱧ ᱛᱟᱦᱮᱸᱜ ᱟᱭ ᱵᱩᱡᱷᱟᱹᱣ᱾ ᱚᱱᱟ ᱢᱟ ᱠᱟᱛᱷᱟ ᱜᱮ᱾ ᱟᱫᱚ ᱠᱟᱛᱷᱟ ᱦᱩᱭᱩᱜ ᱠᱟᱱᱟ, ᱟᱹᱞᱤᱧ ᱞᱤᱧ ᱠᱷᱟᱹᱯᱟᱹᱨᱤᱭᱮᱱᱟ, ᱚᱱᱟ ᱠᱷᱟᱹᱛᱤᱨ ᱪᱷᱟᱯᱟ ᱪᱷᱟᱹᱲᱤ ᱞᱮᱱᱟ, ᱵᱨᱮᱠᱟᱯ ᱠᱮᱫ ᱞᱤᱧ ᱵᱮᱥ ᱛᱮᱜᱮ ᱨᱚᱯᱚᱲ ᱟᱛᱮᱫ ᱜᱮ᱾ ᱟᱫᱚ ᱜᱩᱡᱩᱜ ᱠᱷᱟᱱ ᱫᱚ ᱤᱧᱟᱹᱜ ᱫᱟᱭᱤᱛᱛᱚ ᱫᱚ ᱪᱮᱫ? ᱟᱹᱞᱤᱧ ᱵᱷᱤᱛᱤᱨ ᱨᱮᱫᱚ ᱥᱟᱹᱜᱟᱹᱭ ᱵᱟᱹᱱᱩᱜ ᱠᱟᱜᱼᱟ᱾ ᱤᱧ ᱵᱟᱹᱧ ᱯᱟᱹᱛᱭᱟᱹᱜᱼᱟ᱾ ᱩᱱᱟᱹᱝ ᱥᱤᱵᱤᱞ ᱥᱤᱵᱤᱞ ᱨᱚᱯᱚᱲ ᱯᱚᱨᱮ ᱡᱮ ᱩᱱᱤ ᱫᱷᱳᱠᱟᱢ ᱮᱢᱟ ᱫᱮᱭᱟ, ᱛᱟᱨᱯᱚᱨᱮ ᱩᱱᱤ ᱜᱚᱡ ᱮᱱᱟᱭ, ᱟᱨ ᱱᱚᱰᱮ ᱟᱢᱮᱢ ᱞᱟᱹᱭᱮᱜᱼᱟ, "ᱵᱟᱝᱟ, ᱟᱹᱞᱤᱧ ᱫᱚ ᱵᱮᱥ ᱜᱮ ᱨᱚᱯᱚᱲ ᱠᱟᱛᱮ ᱜᱮᱞᱤᱧ ᱵᱨᱮᱠᱟᱯ ᱟᱠᱟᱜᱼᱟ᱾" ᱪᱤᱠᱟᱹᱛᱮ ᱜᱚᱡ ᱮᱱᱟᱭ ᱛᱚᱵᱮ ᱩᱱᱤ? ᱚᱦᱚᱸ, ᱪᱤᱠᱟᱹᱛᱮ ᱜᱚᱡ ᱮᱱᱟᱭ, ᱚᱱᱟ ᱫᱚ ᱟᱡ ᱮ ᱞᱟᱹᱭ ᱫᱟᱲᱮᱭᱟᱜᱼᱟᱭ ᱪᱮ? ᱟᱢ ᱟᱡ ᱯᱟᱨᱟ, ᱟᱡ ᱥᱟᱢᱱᱟ ᱨᱮ ᱯᱟᱨᱟ ᱟᱨ ᱢᱤᱫᱴᱟᱝ ᱠᱩᱲᱤ ᱥᱟᱞᱟᱜ ᱟᱢᱮᱢ ᱨᱚᱯᱚᱲ ᱠᱟᱱ ᱛᱟᱦᱮᱱ, ᱩᱱᱤ ᱯᱟᱨᱟ ᱟᱯᱮ ᱚᱲᱟᱜ ᱮᱢ ᱤᱭᱟᱹ ᱠᱚ ᱩᱱᱤ ᱫᱚ ᱟᱵᱚ ᱦᱚᱲ ᱠᱩᱲᱤ ᱫᱚ, ᱩᱱᱤ ᱫᱚ ᱢᱟᱦᱟᱛᱚ ᱠᱩᱲᱤ ᱠᱟᱱᱟᱭ᱾ ᱢᱟᱱᱮ ᱡᱟᱦᱟᱸᱭ ᱥᱟᱞᱟᱜ ᱩᱱᱤ ᱜᱚᱡ ᱮᱱᱟᱭ, ᱩᱱᱤ ᱯᱚᱨᱮ ᱡᱟᱦᱟᱸᱭᱮᱢ ᱧᱟᱢ ᱠᱮᱫᱮᱭᱟ, ᱩᱱᱤ ᱫᱚ ᱢᱟᱦᱟᱛᱚ ᱠᱩᱲᱤ ᱠᱟᱱᱟᱭ᱾ ᱩᱱᱤ ᱫᱚ ᱢᱟᱦᱟᱛᱚ ᱠᱩᱲᱤ ᱠᱟᱱᱟᱭ, ᱪᱷᱟᱹᱛᱤᱠ ᱠᱩᱲᱤ ᱠᱟᱱᱟᱭ᱾ ᱟᱫᱚ ᱪᱮᱫᱟᱜ ᱱᱟᱦᱟᱜ? ᱦᱮᱸ? ᱪᱮᱫᱟᱜ ᱱᱟᱦᱟᱜ ᱩᱱᱤ ᱥᱟᱞᱟᱜ ᱫᱚᱢ ᱠᱟᱛᱷᱟᱭᱮᱱᱟ ᱟᱫᱚ? ᱚᱠᱚᱭ? ᱩᱱᱤ ᱟᱵᱚ ᱡᱟᱹᱛᱤ ᱨᱤᱱᱤᱡ ᱠᱩᱲᱤ ᱠᱟᱱᱟᱭ᱾ ᱩᱱᱤ ᱫᱚᱢ ᱵᱟᱹᱜᱤᱭᱟᱫᱮᱭᱟ, ᱵᱮᱥ ᱵᱮᱥᱮᱢ ᱠᱟᱛᱷᱟᱭᱟ ᱛᱚ ᱩᱱᱤ ᱥᱟᱞᱟᱜ ᱫᱚᱢ ᱵᱨᱮᱠᱟᱯ ᱜᱚᱫ ᱠᱮᱭᱟ? ᱟᱨ ᱱᱩᱠᱩ ᱫᱚ ᱴᱨᱟᱠᱴᱚᱨ ᱢᱮᱱᱟᱜ ᱛᱟᱠᱚ ᱫᱚ᱾ ᱢᱟᱱᱮ ᱴᱨᱟᱠᱴᱚᱨ ᱜᱟᱹᱰᱤ ᱢᱮᱱᱟᱜ ᱛᱟᱠᱚᱣᱟ? ᱦᱳᱭ, ᱱᱩᱠᱩ ᱢᱟᱦᱟᱛᱚ ᱠᱩᱲᱤ᱾ ᱴᱨᱟᱠᱴᱚᱨ ᱜᱟᱹᱰᱤ ᱢᱮᱱᱟᱜ ᱛᱟᱠᱚᱣᱟ, ᱚᱱᱟ ᱠᱷᱟᱹᱛᱤᱨ ᱟᱫᱚ ᱦᱟᱸᱜ ᱡᱟᱦᱟᱸ ᱛᱤᱥ ᱠᱚ ᱴᱨᱟᱠᱴᱚᱨ ᱰᱨᱟᱭᱵᱷᱟᱨᱤᱧ ᱠᱚ ᱵᱮᱱᱟᱣᱤᱧᱟ ᱵᱩᱡᱷᱟᱹᱣ᱾ ᱮᱱᱠᱷᱟᱱ ᱛᱟᱯᱚᱨᱮ ᱩᱱᱤ ᱠᱩᱲᱤᱭᱟᱜ ᱠᱟᱛᱷᱟ ᱫᱚ? ᱚᱠᱚᱭ ᱠᱩᱲᱤ? ᱩᱱᱤ ᱢᱟᱦᱟᱛᱚ ᱠᱩᱲᱤᱭᱟᱜ? ᱩᱱᱤ ᱫᱚ, ᱩᱱᱤ ᱥᱟᱞᱟᱜ ᱤᱧ ᱠᱟᱛᱷᱟᱜ ᱠᱟᱱ ᱛᱟᱦᱮᱸᱫ, ᱩᱱᱤᱭᱟᱜ ᱜᱮ ᱱᱚᱜᱼᱚᱭ ᱱᱚᱣᱟ ᱢᱟᱹᱧ ᱟᱹᱜᱩ ᱠᱟᱜ᱾ ᱮᱱᱠᱷᱟᱱ ᱩᱱᱤ ᱦᱚᱸ ᱯᱟᱞᱮ, ᱩᱱᱤ ᱦᱚᱸᱢ ᱵᱨᱮᱠᱟᱯ ᱠᱮᱫᱮᱭᱟ᱾ ᱚᱠᱚᱭ? ᱡᱟᱦᱟᱸ ᱯᱷᱚᱲᱚ ᱨᱮ ᱫᱟᱹᱲ ᱠᱮᱜᱼᱟᱭ, ᱞᱟᱹᱭᱮᱜᱼᱟᱢ᱾ ᱚᱠᱚᱭ, ᱩᱱᱤ ᱢᱟᱦᱟᱛᱚ ᱠᱩᱲᱤ? ᱦᱳᱭ, ᱦᱳᱭ, ᱦᱳᱭ᱾ ᱢᱟ ᱛᱚ ᱠᱩᱲᱤ, ᱩᱱᱤ ᱫᱚ ᱠᱷᱟᱹᱞᱤ ᱠᱟᱛᱷᱟ ᱵᱟᱲᱟ ᱞᱮᱱᱟᱞᱤᱧ, ᱟᱫᱚᱧ ᱢᱮᱛᱟᱭ ᱠᱟᱱᱟ, ᱟᱯᱮ ᱚᱲᱟᱜ ᱨᱤᱱᱤᱡ ᱡᱟᱶᱟᱭ ᱜᱚᱢᱠᱮᱧ ᱥᱟᱡᱟᱜᱼᱟ᱾ ᱚᱱᱟ ᱠᱷᱟᱹᱛᱤᱨᱤᱧ ᱢᱮᱛᱟᱫᱮᱭᱟ, ᱧᱮᱯᱮᱞᱚᱜ ᱢᱮ ᱛᱮᱦᱮᱧ ᱡᱟᱦᱟᱸ ᱞᱮᱠᱟᱨᱮ᱾ ᱧᱮᱯᱮᱞ ᱫᱚᱭ ᱦᱮᱡ ᱮᱱᱟᱭ᱾ ᱢᱮᱛᱟᱭ ᱠᱟᱹᱱᱟᱹᱧ, ᱠᱤᱥ ᱦᱚᱪᱚᱧ ᱢᱮ᱾ ᱵᱟᱭ ᱮᱢᱟᱫᱤᱧᱟ᱾ ᱫᱟᱹᱲ ᱠᱮᱜᱼᱟᱭ᱾ ᱫᱟᱹᱲ ᱠᱮᱜᱼᱟᱭ, ᱱᱚᱜᱼᱚᱭ ᱛᱤ ᱱᱚᱝᱠᱟ ᱛᱤᱧ ᱠᱷᱟᱢᱪᱟᱣ ᱞᱮᱭᱟ, ᱱᱮᱜᱼᱮ ᱱᱤᱭᱟᱹ ᱛᱤᱧ ᱥᱟᱵ ᱫᱟᱨᱟᱢ ᱞᱮᱫ ᱛᱟᱭᱟ, ᱜᱚᱦᱚᱲ ᱠᱤᱫᱤᱧ, ᱠᱚᱥᱨᱟᱣ ᱤᱫᱤᱭᱮᱱᱟᱭ ᱛᱟᱵᱮᱨ ᱟᱛᱮ, ᱱᱚᱝᱠᱟ ᱛᱮ ᱢᱟᱭᱟᱢ ᱤᱫᱤᱭᱮᱱᱟᱭ, ᱫᱟᱹᱲ ᱠᱮᱜᱼᱟᱭ ᱮᱱᱛᱮ ᱨᱮᱦᱚᱸ᱾ ᱟᱨ ᱢᱤᱫᱴᱟᱝ ᱠᱟᱛᱷᱟ, ᱟᱨ ᱢᱤᱫᱴᱟᱝ ᱠᱟᱛᱷᱟ᱾ ᱡᱮ ᱱᱤᱛᱚᱜ ᱟᱨ ᱢᱤᱫᱴᱟᱝ ᱵᱟᱹᱦᱩ ᱠᱩᱲᱤ ᱥᱟᱞᱟᱜ ᱮᱢ ᱠᱟᱛᱷᱟᱜ ᱠᱟᱱᱟ, ᱩᱱᱤᱭᱟᱜ ᱡᱟᱶᱟᱭ ᱵᱟᱰᱟᱭ ᱠᱟᱜᱼᱟ, ᱩᱱᱤᱭᱟᱜ ᱡᱟᱶᱟᱭ ᱡᱩᱫᱤ ᱩᱱᱤ ᱵᱟᱹᱦᱩ ᱠᱩᱲᱤ ᱱᱤᱛᱚᱜ ᱚᱰᱚᱠᱮᱭᱟ, ᱟᱢᱮᱢ ᱵᱟᱯᱞᱟᱜᱼᱟ ᱩᱱᱤ ᱠᱩᱲᱤ ᱥᱟᱞᱟᱜ? ᱚᱠᱚᱭ ᱢᱟᱥᱮ? ᱩᱱᱤ ᱵᱟᱹᱦᱩ ᱠᱩᱲᱤ? ᱦᱳᱭ᱾ ᱤᱧ ᱫᱚ ᱪᱮᱫᱟᱜ ᱤᱧ ᱵᱟᱯᱞᱟᱜᱼᱟ? ᱵᱟᱹᱦᱩ ᱠᱩᱲᱤ ᱤᱧ ᱯᱮ ᱡᱷᱟᱹᱞᱤᱭᱟᱹᱧᱟ, ᱤᱧ ᱫᱚ ᱪᱮᱫ ᱤᱭᱟᱹ ᱯᱮ ᱧᱟᱢ ᱠᱟᱫᱤᱧᱟ? ᱟᱫᱚ ᱩᱱᱤ ᱵᱟᱹᱦᱩ ᱠᱩᱲᱤ ᱥᱟᱞᱟᱜ ᱟᱢ ᱪᱮᱫᱟᱜ ᱮᱢ ᱠᱟᱛᱷᱟᱜ ᱠᱟᱱᱟ? ᱩᱱᱤ ᱟᱡ ᱡᱟᱶᱟᱭ ᱜᱮ ᱫᱩᱠ ᱵᱟᱭ ᱵᱩᱡᱷᱟᱹᱣᱮᱜᱼᱟ? ᱵᱚᱠᱟ ᱯᱮ ᱧᱟᱢ ᱠᱟᱫᱤᱧᱟ᱾ ᱵᱟᱝ, ᱟᱡ ᱡᱟᱶᱟᱭ ᱫᱩᱠᱮ ᱵᱩᱡᱷᱟᱹᱣᱮᱜᱼᱟ ᱥᱮ ᱵᱟᱝ? ᱟᱡ ᱡᱟᱶᱟᱭ ᱜᱮᱛᱚ, ᱟᱡ ᱡᱟᱶᱟᱭ ᱜᱮ ᱤᱧ ᱢᱮᱱ ᱯᱨᱚᱵᱞᱮᱢ᱾ ᱤᱧ ᱫᱚ ᱩᱱᱠᱩ ᱟᱠᱚᱨᱮᱱ ᱡᱟᱶᱟᱭ ᱠᱚᱣᱟᱜ ᱠᱟᱛᱷᱟ ᱫᱚ ᱵᱟᱹᱧ ᱩᱭᱦᱟᱹᱨᱟ᱾ ᱩᱱᱤ ᱫᱩᱠᱮ ᱵᱩᱡᱷᱟᱹᱣᱮᱜᱼᱟᱭ ᱥᱮ ᱵᱮᱥᱮ ᱵᱩᱡᱷᱟᱹᱣᱮᱜᱼᱟᱭ᱾ ᱤᱧ ᱫᱚ ᱢᱟᱱᱮ ᱪᱮᱫ ᱤᱧ ᱞᱟᱹᱭᱟ, ᱢᱟᱱᱮ ᱧᱩᱛᱩᱢ ᱡᱟᱦᱟᱸ ᱞᱮᱠᱟ ᱤᱧ ᱨᱳᱢᱤᱭᱳ ᱠᱚᱲᱟ ᱚᱯᱷᱤᱥᱤᱭᱟᱞ, ᱵᱩᱡᱷᱟᱹᱣ? ᱚᱱᱠᱟ ᱜᱮ ᱟᱹᱛᱩ ᱡᱟᱦᱟᱸ ᱞᱮᱠᱟ ᱨᱚᱦᱚᱲ ᱥᱩᱠᱟ ᱮᱱᱴᱟᱨᱴᱮᱱᱢᱮᱱᱴ, ᱚᱱᱟ ᱚᱯᱷᱤᱥᱤᱭᱟᱞ ᱟᱨ ᱮᱱᱴᱟᱨᱴᱮᱱᱢᱮᱱᱴ ᱢᱮᱥᱟ ᱠᱟᱛᱮ ᱡᱷᱚᱛᱚ ᱠᱟᱱᱴᱮᱨ ᱥᱟᱱᱟᱧ ᱠᱟᱱᱟ, ᱵᱩᱡᱷᱟᱹᱣ? ᱟᱪᱪᱷᱟ᱾ ᱚᱱᱟ ᱠᱷᱟᱹᱛᱤᱨ ᱤᱧ ᱫᱚ ᱢᱟᱱᱮ ᱢᱤᱫᱴᱟᱝ ᱛᱟᱭᱚᱢ ᱢᱤᱫᱴᱟᱝ, ᱢᱟᱱᱮ ᱢᱤᱫᱴᱟᱝ ᱛᱤᱱᱟᱹᱜ ᱫᱤᱱ, ᱫᱤᱱ ᱦᱤᱞᱳᱜ ᱡᱤᱞ ᱫᱟᱠᱟ ᱡᱚᱢ ᱥᱟᱱᱟᱢᱟ ᱥᱮ ᱫᱤᱱ ᱦᱤᱞᱳᱜ ᱟᱲᱟᱜ ᱩᱛᱩ ᱡᱚᱢ ᱥᱟᱱᱟᱢᱟ ᱥᱮ ᱫᱤᱱ ᱦᱤᱞᱳᱜ ᱫᱟᱹᱞ ᱩᱛᱩ ᱡᱚᱢ ᱥᱟᱱᱟᱢᱟ, ᱵᱟᱝᱟ ᱥᱮ ᱢᱤᱫ ᱫᱤᱱ ᱦᱤᱞᱳᱜ ᱢᱤᱫᱴᱟᱝ ᱫᱚᱛᱚ ᱦᱚᱨᱚᱜ ᱥᱟᱱᱟ ᱵᱤᱱᱟ, ᱞᱟᱹᱭ ᱵᱤᱱ᱾ ᱵᱟᱝᱟ, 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 ᱡᱟᱦᱟᱸᱢ ᱞᱟᱹᱭᱟ ᱚᱱᱟ ᱦᱚᱸ ᱴᱷᱤᱠ ᱠᱟᱛᱷᱟ ᱜᱮᱢ ᱟᱹᱵᱤᱱ ᱡᱮ ᱱᱚᱜᱼᱚᱭ ᱫᱚᱛᱚ ᱵᱤᱱ ᱦᱚᱨᱚᱜ ᱠᱟᱜᱼᱟ, ᱯᱩᱞᱤᱥ ᱫᱚᱛᱚ, ᱱᱚᱣᱟ ᱚᱲᱟᱜ ᱪᱟᱞᱟᱣ ᱠᱟᱛᱮ ᱵᱤᱱ ᱛᱩᱫᱮᱫ ᱜᱮᱭᱟ ᱥᱮ ᱵᱟᱝ? ᱦᱚᱸ, ᱦᱚᱸ, ᱛᱩᱫᱮᱫ᱾ ᱮᱴᱟᱜᱟᱜ ᱵᱤᱱ ᱦᱚᱨᱚᱜ ᱜᱮᱭᱟ᱾ ᱦᱚᱸ, ᱮᱴᱟᱜᱟᱜ᱾ ᱱᱚᱣᱟ ᱜᱮ ᱵᱟᱹᱵᱤᱱ ᱦᱚᱨᱚᱜ ᱠᱟᱛᱮ ᱵᱟᱹᱵᱤᱱ ᱜᱤᱛᱤᱡ ᱠᱚᱜ᱾ ᱚᱱᱟ ᱦᱚᱸ ᱟᱹᱰᱤ ᱤᱱᱴᱟᱨᱮᱥᱴᱤᱝ ᱠᱟᱛᱷᱟᱢ ᱢᱮᱱᱮᱜᱼᱟ᱾ ᱛᱚᱵᱮ? ᱮᱱᱠᱷᱟᱱ ᱡᱮ ᱢᱤᱫ ᱦᱚᱲᱟᱜ ᱥᱚᱝᱥᱟᱨ ᱨᱟᱹᱯᱩᱫᱚᱜ ᱠᱟᱱᱟ, ᱟᱨ ᱟᱢ ᱢᱟ ᱟᱢᱟᱜ ᱥᱚᱝᱥᱟᱨ ᱢᱟ ᱪᱷᱟᱲᱚ, ᱚᱱᱟ ᱦᱩᱭᱩᱜ ᱠᱟᱱᱟ ᱵᱟᱱ ᱜᱟᱰᱟ ᱫᱟᱜ ᱨᱮ ᱟᱢᱟᱜ ᱥᱚᱝᱥᱟᱨ ᱫᱚ ᱫᱤᱱ ᱜᱮ ᱵᱚᱦᱮᱞ ᱜᱤᱰᱤᱭᱮᱱᱟ᱾ ᱵᱚᱦᱮᱞ ᱜᱤᱰᱤᱭᱮᱱᱟ ᱟᱨ ᱵᱚᱦᱮᱞ ᱟᱠᱟ ᱜᱮ ᱛᱟᱦᱮᱱᱟ᱾ ᱵᱚᱦᱮᱞ ᱟᱠᱟ ᱜᱮ ᱛᱟᱦᱮᱱᱟ, ᱦᱚᱸ᱾ ᱱᱚᱝᱠᱟ ᱜᱮ ᱡᱩᱜᱮ ᱡᱩᱜᱮ᱾ ᱡᱩᱜᱮ ᱡᱩᱜᱮ᱾ ᱟᱹᱰᱤ ᱵᱮᱥ ᱠᱟᱛᱷᱟ ᱵᱤᱱ ᱞᱟᱹᱭ ᱠᱮᱜᱼᱟ᱾ ᱵᱚᱦᱮᱞᱚᱜ ᱠᱟᱱᱟ ᱫᱩᱞᱟᱹᱲ ᱜᱟᱛᱮ, ᱟᱢᱟᱜ ᱥᱚᱝᱥᱟᱨ ᱫᱚ ᱵᱟᱱ ᱜᱟᱰᱟ ᱫᱟᱜ᱾ ᱪᱮᱫ ᱛᱚᱵᱮ ᱞᱟᱹᱭ ᱵᱤᱱ? ᱟᱹᱵᱤᱱ ᱩᱱᱤ ᱵᱟᱹᱦᱩ ᱠᱩᱲᱤ ᱥᱟᱶ ᱟᱞᱚᱵᱤᱱ ᱠᱟᱛᱷᱟᱜᱼᱟ᱾ ᱵᱟᱹᱧ ᱠᱟᱛᱷᱟᱜᱼᱟ᱾ 300 ᱴᱟᱠᱟ ᱨᱮᱱᱟᱜ ᱱᱤᱭᱟᱹ ᱢᱟᱥᱚᱧ ᱨᱤᱪᱟᱨᱡᱽ ᱠᱟᱜᱼᱟ, ᱱᱤᱭᱟᱹ ᱢᱟᱥᱚ ᱪᱟᱵᱟ ᱞᱮᱱ ᱜᱮ, ᱱᱤᱭᱟᱹ ᱢᱟᱥᱚ ᱫᱷᱟᱹᱵᱤᱡ ᱫᱚᱧ ᱠᱟᱛᱷᱟᱜ ᱜᱮᱭᱟ, ᱛᱟᱯᱟᱢᱟᱹᱧ ᱵᱟᱠᱷᱟᱡ᱾ 300 ᱴᱟᱠᱟᱧ ᱨᱤᱪᱟᱨᱡᱽ ᱠᱟᱣᱫᱮᱭᱟ, ᱦᱚᱠ ᱤᱧᱟᱹᱜ ᱠᱷᱟᱴᱟᱣ ᱯᱩᱭᱥᱟᱹᱧ ᱨᱤᱪᱟᱨᱡᱽ ᱠᱟᱜᱼᱟ᱾ ᱢᱟᱱᱮ ᱚᱱᱟ ᱨᱚᱯᱚᱲ ᱪᱟᱵᱟᱭᱮᱱ ᱠᱷᱟᱱ ᱫᱚᱢ ᱦᱤᱲᱤᱧ ᱩᱛᱟᱹᱨᱮᱭᱟ ᱛᱚ? ᱤᱱᱟᱹ ᱯᱚᱨᱮ ᱚᱱᱟ ᱨᱤᱪᱟᱨᱡᱽ ᱪᱟᱵᱟ ᱞᱮᱱ ᱜᱮ᱾ ᱨᱤᱪᱟᱨᱡᱽ ᱪᱟᱵᱟᱜᱼᱟ ᱟᱨ ᱩᱱᱤ ᱦᱤᱲᱤᱧ ᱛᱟᱨᱟᱭᱟ᱾ ᱦᱚᱸ᱾ ᱟᱨ ᱤᱱᱟᱹ ᱵᱷᱤᱛᱨᱤ ᱨᱮ ᱡᱩᱫᱤ ᱠᱚ ᱫᱟᱞ ᱡᱷᱟᱹᱞᱤᱭᱟᱢ ᱠᱷᱟᱱ ᱪᱮᱫ ᱮᱢ ᱪᱤᱠᱟᱹᱭᱟ? ᱚᱱᱟ ᱫᱚ ᱟᱹᱵᱤᱱ ᱦᱮᱱᱟᱜ ᱵᱤᱱᱟ᱾ ᱢᱟᱱᱮ? ᱪᱤᱱᱦᱟᱹᱯ ᱢᱟ ᱵᱮᱱᱟᱣ ᱟᱠᱟᱱᱟ, ᱟᱫᱚ ᱪᱮᱫ? ᱩᱱᱤ ᱫᱟᱞ ᱡᱷᱟᱹᱞᱤᱭᱟᱢᱟ᱾ ᱯᱷᱳᱱ ᱟᱹᱵᱤᱱᱟᱹᱧ ᱦᱟᱸᱜ᱾ ᱛᱟᱯᱚᱨᱮ ᱤᱧᱤᱧ ᱪᱟᱞᱟᱜᱼᱟ᱾ ᱦᱳᱭ, ᱵᱟᱧᱪᱟᱣᱤᱧ ᱵᱤᱱ᱾ ᱚᱦᱚ, ᱤᱧ ᱵᱟᱧᱪᱟᱣ ᱵᱤᱱᱟ᱾ ᱦᱳᱭ᱾ ᱤᱧ ᱠᱚᱫᱚᱧ ᱵᱟᱝᱟᱜ ᱠᱟᱱ ᱜᱮ᱾ ᱪᱮᱫᱟᱜ ᱵᱟᱝᱟ? ᱚᱱᱟ ᱠᱷᱟᱹᱛᱤᱨ ᱟᱢ ᱫᱚ ᱟᱨ ᱱᱚᱝᱠᱟ ᱨᱳᱢᱤᱭᱳ ᱫᱚᱦᱚ ᱫᱚ ᱵᱟᱭ ᱫᱚᱨᱠᱟᱨᱚᱜ ᱠᱟᱱᱟ᱾ ᱟᱢ ᱫᱚ ᱰᱟᱭᱨᱮᱠᱴ ᱢᱚᱨᱰᱚᱨ᱾ ᱚᱠᱚᱭ? ᱟᱢ᱾ ᱤᱧ ᱯᱮ ᱜᱚᱡᱤᱧᱟ? ᱮᱱᱠᱟᱣᱩᱱᱴᱟᱨ ᱤᱧᱟ ᱯᱮ? ᱦᱚᱸ᱾ ᱵᱟᱱᱫᱩᱠ ᱛᱮ? ᱟᱫᱚ ᱪᱮᱫ ᱛᱮ? ᱟᱯᱮ ᱫᱚ ᱚᱱᱮ ᱚᱱᱟ ᱯᱩᱞᱤᱥ ᱚᱱᱟ ᱞᱟᱹᱭ ᱠᱟᱛᱮ ᱟᱞᱚ ᱯᱮ ᱵᱚᱛᱚᱨ ᱦᱚᱪᱚᱧᱟ, ᱵᱩᱡᱷᱟᱹᱣ? ᱠᱷᱟᱹᱞᱤ ᱡᱟᱦᱟᱱᱟᱜ ᱠᱟᱛᱷᱟ ᱨᱮᱜᱮ ᱮᱱᱠᱟᱣᱩᱱᱴᱟᱨ᱾ ᱭᱟ, ᱦᱟᱱᱮ ᱫᱤᱞᱞᱤ ᱵᱚᱢᱵᱮ ᱵᱚᱢ ᱠᱚᱠᱚ ᱜᱤᱰᱤᱭᱮᱜᱼᱟ, ᱩᱱᱠᱩ ᱫᱚ ᱵᱟᱯᱮ ᱮᱱᱠᱟᱣᱩᱱᱴᱟᱨ ᱫᱟᱲᱮ ᱟᱠᱚ ᱠᱟᱱᱟ? ᱟᱢ ᱠᱤ ᱩᱱᱠᱩᱢ ᱧᱮᱞ ᱠᱟᱜ ᱠᱚᱣᱟ? ᱤᱧ ᱫᱚ ᱱᱚᱰᱮ ᱚᱠᱟᱨᱮ ᱠᱩᱲᱤᱧ ᱠᱟᱛᱷᱟ ᱠᱟᱠᱚ ᱮᱱᱠᱟᱣᱩᱱᱴᱟᱨ ᱞᱟᱹᱭ ᱠᱟᱛᱮ ᱠᱚ ᱫᱷᱚᱢᱠᱟᱣ᱾ ᱩᱱᱟᱹᱜ ᱟᱢ ᱦᱚᱲᱟᱜ ᱥᱚᱝᱥᱟᱨᱮᱢ ᱨᱟᱹᱯᱩᱫᱮ, ᱦᱚᱲᱟᱜ ᱡᱤᱵᱚᱱᱮᱢ ᱱᱟᱨᱵᱟ ᱠᱷᱟᱨᱵᱟᱭᱮᱫ ᱛᱟᱠᱚᱣᱟ, ᱠᱩᱲᱤᱭᱟᱜ ᱫᱩᱠ ᱵᱟᱢ ᱵᱩᱡᱷᱟᱹᱣ ᱫᱟᱲᱮᱭᱟᱜ ᱠᱟᱱᱟ, ᱨᱳᱢᱤᱭᱳ ᱦᱟᱸᱰᱮᱢ ᱞᱟᱹᱭᱚᱜ ᱠᱟᱱᱟ᱾ ᱢᱟᱱᱮ ᱟᱢᱟᱜ ᱠᱟᱛᱷᱟ ᱩᱭᱦᱟᱹᱨ ᱞᱮᱠᱷᱟᱱ ᱢᱟ ᱠᱷᱟᱹᱞᱤ ᱱᱚᱣᱟ ᱵᱚᱦᱚᱜ ᱨᱮ ᱪᱮᱴᱮᱨ ᱱᱚᱣᱟ ᱫᱩᱱᱤᱭᱟᱹ ᱨᱮᱫᱚ ᱵᱩᱡᱷᱟᱹᱣ, ᱠᱷᱟᱹᱞᱤ ᱫᱩᱠ ᱟᱨ ᱫᱩᱠ ᱜᱮ ᱠᱩᱲᱤ ᱫᱚᱠᱚ ᱧᱟᱢᱟ, ᱥᱩᱠ ᱫᱚ ᱵᱟᱹᱱᱩᱜᱼᱟ᱾ ᱫᱩᱠ ᱯᱮᱨᱮᱡ ᱫᱩᱱᱤᱭᱟᱹ ᱨᱮ ᱥᱩᱠ ᱫᱚ ᱚᱠᱟᱨᱮ? ᱞᱟᱹᱭ ᱢᱮ᱾ ᱟᱫᱚ ᱚᱱᱟ, ᱟᱪᱪᱷᱟ, ᱚᱱᱟ ᱤᱭᱟᱹ, ᱫᱚ ᱵᱟᱝᱛᱮ ᱦᱩᱭᱩᱜᱼᱟ᱾ ᱟᱫᱚ ᱚᱱᱟ ᱫᱩᱠ ᱨᱤᱱᱤᱡ ᱟᱹᱵᱤᱱ ᱫᱚ ᱢᱟᱱᱮ ᱜᱚᱲᱚᱢ ᱦᱟᱲᱟᱢ ᱠᱟᱱᱟ ᱵᱤᱱ? ᱚᱠᱚᱭ? ᱟᱹᱵᱤᱱ? ᱵᱟᱝ᱾ ᱮᱱᱠᱷᱟᱱ ᱫᱚ? ᱡᱟᱦᱟᱸ ᱠᱤ ᱢᱟᱱᱮ, ᱚᱱᱟ ᱠᱩᱲᱤᱢ ᱞᱟᱹᱭ ᱠᱮᱜᱼᱟ, ᱠᱩᱲᱤᱭᱟᱜ ᱥᱩᱠ ᱫᱚ ᱵᱟᱹᱱᱩᱜᱼᱟ, ᱫᱩᱠ ᱜᱮ ᱢᱮᱱᱟᱜᱼᱟ᱾ ᱮᱱᱠᱷᱟᱱ ᱫᱚ ᱚᱱᱟ ᱫᱩᱠ, ᱚᱱᱟ ᱫᱩᱠ ᱧᱮᱞ ᱵᱤᱱ, ᱫᱚ ᱟᱢ ᱠᱟᱱᱟ᱾ ᱧᱮᱞ ᱵᱤᱱ, ᱡᱟᱶᱟᱭᱚᱜᱼᱟ ᱠᱚ, ᱨᱟᱜ ᱨᱟᱜ ᱛᱮᱠᱚ ᱪᱟᱞᱟᱜᱼᱟ᱾ ᱦᱚᱸ᱾ ᱦᱮᱸ? ᱦᱟᱸᱰᱮ ᱡᱟᱦᱟᱱᱟᱜ ᱜᱮ ᱪᱮᱫ ᱥᱟᱹᱲᱤ ᱥᱟᱭᱟ ᱵᱟᱝ ᱛᱟᱦᱮᱱᱟ, ᱚᱱᱟ ᱨᱮᱱᱟᱜ ᱨᱟᱜ ᱨᱟᱜ ᱛᱮ ᱯᱷᱳᱱᱟ ᱟᱭᱳ ᱵᱟᱵᱟ᱾ ᱦᱮᱸ ᱪᱮ ᱵᱟᱝ? ᱡᱟᱢᱟᱭ ᱥᱟᱞᱟᱜ ᱛᱟᱯᱟᱢᱟ, ᱨᱟᱜ ᱨᱟᱜ ᱛᱮ ᱧᱤᱨ᱾ ᱵᱟᱭ ᱜᱟᱱᱚᱜᱼᱟ᱾ ᱦᱮᱸ? ᱫᱤᱱ ᱥᱟᱨᱟ ᱜᱮᱢ ᱨᱟᱜ ᱠᱮᱫ, ᱫᱤᱱ ᱥᱟᱨᱟ ᱜᱮᱢ ᱨᱟᱜ ᱠᱮᱫ᱾ ᱟᱫᱚ ᱩᱱᱤ ᱢᱟ ᱫᱩᱠ ᱟᱨ ᱫᱩᱠ ᱨᱮᱜᱮ ᱛᱟᱦᱮᱸ᱾ ᱫᱩᱠ ᱟᱨ ᱫᱩᱠ ᱨᱮᱜᱮ ᱛᱟᱦᱮᱱᱟ, ᱚᱱᱟ ᱦᱚᱸ ᱴᱷᱤᱠ ᱠᱟᱛᱷᱟ ᱜᱮᱢ ᱛᱤᱥ ᱦᱚᱸ ᱟᱸᱡᱚᱢ ᱠᱟᱜᱼᱟ ᱵᱤᱱ, ᱮ ᱜᱚ, ᱛᱮᱦᱮᱧ ᱥᱟᱭᱟ ᱢᱤᱫᱴᱟᱝ ᱠᱤᱨᱤᱧ, ᱵᱟᱝᱟ᱾ ᱮ ᱜᱚ, ᱥᱟᱭᱟ ᱠᱤᱨᱤᱧᱟᱹᱧ ᱢᱮ ᱵᱟᱠᱷᱟᱡ ᱵᱟᱹᱧ ᱛᱟᱦᱮᱱᱟ᱾ ᱫᱩᱠ᱾ ᱦᱮᱸ? ᱦᱮᱸ ᱥᱮ ᱵᱟᱝᱟ? ᱚᱱᱠᱟ ᱜᱮ ᱡᱟᱶᱟᱭ ᱡᱚᱠᱷᱟᱡ, ᱭᱳ, ᱵᱟ, ᱡᱟᱶᱟᱭᱚᱜ ᱠᱟᱹᱱᱟᱹᱧ, ᱦᱳᱭ, ᱴᱷᱤᱠ ᱜᱮᱭᱟ, ᱵᱮᱥ ᱨᱮ ᱛᱟᱦᱮᱱ ᱛᱟᱵᱚᱱ ᱯᱮ, ᱟᱨᱦᱚᱸ ᱵᱚᱱ ᱧᱮᱯᱮᱞ ᱜᱮ, ᱚᱱᱠᱟᱢ ᱟᱸᱡᱚᱢ ᱠᱟᱜ ᱠᱚᱣᱟ? ᱤᱧ ᱫᱚ ᱟᱞᱚᱯᱮ ᱡᱟᱶᱟᱭ᱾ ᱮᱠᱨᱮ ᱦᱟᱸᱰᱮ ᱦᱩᱲᱩ ᱥᱚᱝᱠᱚ ᱦᱩᱭᱮᱱ ᱛᱮᱢ ᱡᱟᱶᱟᱭᱮᱱᱟ, ᱨᱚᱯᱚᱲᱮᱱᱟᱢ ᱡᱷᱚᱛᱚ ᱦᱩᱸ, ᱡᱟᱶᱟᱭ ᱡᱚᱠᱷᱟᱡ ᱫᱚᱢ ᱨᱟᱜᱟ, ᱮᱢ ᱨᱟᱜ ᱨᱮᱱᱟᱜ ᱛᱟᱦᱮᱸ ᱠᱟᱱᱟ, ᱦᱚᱞᱟ ᱢᱟᱦᱫᱮᱨ ᱨᱮ ᱵᱟᱢ ᱨᱟᱜ ᱞᱮᱜᱼᱟ᱾ ᱮᱱᱠᱷᱟᱱ ᱠᱩᱲᱤᱭᱟᱜ ᱫᱩᱠ ᱢᱟ ᱟᱹᱰᱤ ᱵᱷᱟᱹᱜᱤ ᱴᱷᱤᱠ ᱜᱮᱛᱚᱢ ᱵᱩᱡᱷᱟᱹᱣ ᱫᱟᱲᱮᱭᱟᱜ ᱠᱟᱱᱟ᱾ ᱛᱚᱵᱮ ᱡᱟᱦᱟᱱᱟᱜ ᱨᱮᱜᱮ ᱛᱚ᱾ ᱟᱢ ᱠᱩᱲᱤᱭᱟᱜ ᱫᱩᱠᱮᱢ ᱵᱩᱡᱷᱟᱹᱣ ᱫᱟᱲᱮᱭᱟᱜ ᱠᱟᱱᱟ, ᱮᱱᱠᱷᱟᱱ ᱟᱢᱤᱡ ᱮᱦᱚᱵ ᱵᱟᱹᱦᱩ ᱫᱚ ᱪᱮᱫᱟᱜ ᱛᱚᱵᱮᱢ ᱪᱷᱩᱴᱠᱤ ᱟᱫᱮᱭᱟ? ᱪᱮᱫ ᱠᱷᱟᱹᱛᱤᱨᱮᱢ ᱪᱷᱩᱴᱠᱤ ᱩᱱᱤᱭᱟᱜ ᱟᱢ ᱨᱟᱜ ᱱᱟᱥᱮᱱᱟᱜ ᱦᱚᱸ ᱵᱟᱝ, ᱟᱢᱟᱜ ᱚᱱᱟ ᱞᱩᱛᱩᱨ ᱨᱮ ᱵᱟᱝ ᱟᱸᱡᱚᱢᱟ, ᱵᱟᱝ ᱛᱟᱠᱮᱨᱟᱫ ᱢᱮᱭᱟ? ᱦᱮᱸ? ᱟᱫᱚ ᱪᱮᱫ ᱵᱤᱱ ᱞᱟᱹᱭᱮᱜᱼᱟ, ᱱᱚᱣᱟ ᱫᱚ ᱵᱷᱩᱞ ᱦᱩᱭ ᱟᱠᱟᱱ ᱛᱤᱧᱟᱹ? ᱟᱫᱚ ᱵᱷᱩᱞ ᱫᱚ ᱵᱟᱝ ᱦᱩᱭ ᱠᱟᱱᱟ, ᱩᱱᱤ ᱠᱩᱲᱤᱭᱟᱜ ᱡᱚ ᱟᱢ ᱩᱱᱤ ᱡᱤᱱᱫᱮᱜᱤ ᱜᱮᱢ ᱵᱚᱨᱵᱟᱫ ᱩᱛᱟᱹᱨ ᱠᱮᱫ ᱛᱟᱭᱟ᱾ ᱴᱷᱤᱠ ᱜᱮᱭᱟ, ᱪᱮᱫ ᱞᱤᱧ ᱪᱤᱠᱟᱹᱭᱟ ᱞᱟᱹᱭ ᱵᱤᱱ? ᱪᱮᱫ ᱵᱤᱱ ᱪᱤᱠᱟᱹᱭᱟ? ᱪᱤᱠᱟ ᱫᱚ ᱪᱮᱫ ᱟᱨ ᱵᱤᱱ ᱪᱤᱠᱟᱹᱭᱟ? ᱟᱹᱵᱤᱱ ᱫᱚ ᱩᱱᱠᱩ ᱡᱚᱛᱚ ᱡᱟᱦᱟᱸ ᱛᱤᱱᱟᱹᱜ, ᱩᱱᱤ ᱢᱟ ᱢᱤᱫᱴᱟᱝ ᱢᱟ ᱜᱚᱡ ᱮᱱᱟ, ᱚᱱᱟ ᱫᱩᱠ ᱨᱮᱱᱟᱜ ᱠᱟᱛᱷᱟ ᱪᱮᱫ ᱟᱫᱚ ᱚᱱᱟ ᱨᱮᱱᱟᱜ ᱠᱮᱥ ᱤᱧ ᱠᱚ ᱴᱷᱩᱠᱟᱹᱣ ᱠᱟᱣᱫᱤᱧᱟ ᱥᱮ ᱪᱮᱫ? ᱟᱫᱚ ᱠᱮᱥ ᱠᱚ ᱴᱷᱩᱠᱟᱹᱣ ᱠᱟᱜ ᱢᱮᱭᱟ ᱢᱟᱱᱮ ᱟᱢ ᱱᱚᱰᱮ ᱰᱷᱩᱠᱟᱹᱜ ᱢᱮ ᱛᱚᱵᱮ ᱢᱟ ᱟᱞᱮᱭᱟᱜ ᱠᱮᱥ ᱨᱮ᱾ 302 ᱫᱚᱯᱷᱟ ᱞᱟᱜᱟᱣ ᱟᱠᱟᱱᱟ ᱯᱟᱞᱮ᱾ ᱢᱟᱨᱰᱟᱨ ᱠᱮᱥ ᱵᱟᱝ? ᱞᱟᱜᱟᱣ ᱟᱠᱟᱱᱟ᱾ ᱛᱚᱵᱮ ᱢᱟ ᱱᱚᱣᱟ ᱨᱮᱢᱟ 20 ᱵᱚᱨᱥᱚ ᱜᱟᱱ ᱡᱮᱞ ᱨᱤᱧ ᱛᱟᱦᱮᱱᱟ ᱥᱮ ᱟᱡᱤᱵᱚᱱ? 20 ᱵᱚᱨᱥᱚ ᱟᱡᱤᱵᱚᱱ ᱠᱟᱨᱟᱫᱚᱱᱰᱚ ᱟᱢᱟᱜ ᱫᱚ᱾ ᱯᱩᱨᱟᱹ ᱠᱚ ᱠᱟᱨᱟᱫᱚᱱᱰᱚ ᱠᱟᱫᱤᱧᱟ᱾ ᱟᱫᱚ ᱢᱤᱫ ᱫᱷᱟᱣ ᱦᱟᱲᱟᱢ ᱟᱛᱮ ᱤᱧ ᱩᱰᱩᱠᱚᱜᱼᱟ ᱥᱮ? ᱦᱟᱲᱟᱢ ᱟᱛᱮ ᱫᱚ ᱜᱚᱡ ᱠᱟᱛᱮ ᱟᱢ ᱫᱚ ᱚᱸᱰᱮ ᱡᱮᱞ ᱤᱭᱟᱹ ᱠᱷᱚᱱ ᱠᱚ ᱥᱮᱯᱮᱧ ᱚᱰᱚᱠ ᱢᱮᱭᱟ᱾ ᱵᱷᱤᱛᱨᱤ ᱨᱮᱜᱮ ᱤᱧ ᱜᱩᱡᱩᱜᱼᱟ᱾ ᱟᱨ ᱦᱚᱨ ᱵᱟᱹᱱᱩᱜᱼᱟ᱾ ᱚᱱᱟ ᱜᱚᱡ ᱞᱟᱹᱜᱤᱫ ᱦᱚᱸ ᱚᱸᱰᱮ ᱠᱚ ᱤᱭᱟᱹ ᱵᱟᱝᱟ, ᱟᱨ ᱦᱚᱨ ᱵᱟᱹᱱᱩᱜᱼᱟ᱾ ᱦᱚᱨ ᱵᱟᱹᱪᱩᱜᱼᱟ, ᱟᱨ ᱚᱠᱟ ᱥᱮᱫ ᱛᱮ ᱦᱚᱨ ᱢᱮᱱᱟᱜᱼᱟ? ᱯᱟᱹᱪᱷᱞᱟᱹ, ᱢᱟᱱᱮ ᱡᱮᱞ ᱯᱟᱹᱪᱨᱤ ᱯᱟᱹᱪᱷᱞᱟᱹ ᱨᱮ ᱵᱟᱯᱮ ᱦᱚᱨ ᱠᱟᱜᱼᱟ? ᱩᱦᱩᱸ, ᱵᱟᱞᱮ ᱦᱚᱨ ᱠᱟᱜᱼᱟ᱾ ᱴᱟᱹᱴᱤ ᱠᱚ ᱵᱟᱯᱮ ᱫᱚᱦᱚ ᱠᱟᱜᱼᱟ? ᱴᱟᱹᱴᱤ ᱵᱟᱞᱮ ᱫᱚᱦᱚ ᱠᱟᱜᱼᱟ᱾ ᱵᱟᱠᱷᱟᱡ ᱱᱚᱝᱠᱟ ᱛᱮ ᱵᱚᱞᱚ ᱠᱟᱛᱮ ᱦᱟᱱᱠᱟ ᱛᱤᱧ ᱩᱰᱩᱠ ᱠᱚᱜᱼᱟ᱾ ᱚᱦᱚᱸ, ᱚᱱᱠᱟ ᱦᱚᱸ ᱵᱟᱭ ᱦᱩᱭ ᱫᱟᱲᱮᱭᱟᱜᱼᱟ᱾ ᱟᱹᱰᱤ ᱢᱩᱥᱠᱤᱞ᱾ ᱱᱚᱜᱼᱚᱭ ᱱᱚᱣᱟ, ᱢᱟᱱᱮ ᱱᱚᱣᱟ ᱵᱟᱹᱧ ᱠᱩᱥᱤᱭᱟᱜ ᱠᱟᱱᱟ᱾ ᱪᱮᱫ ᱵᱟᱢ ᱠᱩᱥᱤᱭᱟᱜ ᱠᱟᱱᱟ? ᱟᱯᱟᱱ ᱟᱹᱯᱤᱱ ᱨᱮᱱᱟᱜ ᱡᱤᱵᱚᱱ, ᱦᱮᱸ? ᱱᱚᱣᱟ ᱡᱤᱵᱚᱱ ᱵᱟᱨ ᱫᱷᱟᱣ ᱮᱢ ᱧᱟᱢᱟ᱾ ᱢᱤᱫ ᱫᱷᱟᱣ ᱜᱮ᱾ ᱛᱚ ᱱᱤᱭᱟᱹ ᱵᱷᱤᱛᱤᱨ ᱨᱮ ᱚᱠᱚᱭ ᱜᱩᱡᱩᱜ ᱠᱟᱱᱟ, ᱚᱠᱚᱭ, ᱟᱵᱚ ᱱᱤᱡᱮ ᱱᱤᱡᱮ ᱵᱩᱡᱷᱟᱹᱜ ᱯᱮ ᱥᱮ, ᱟᱵᱚ ᱟᱨ ᱢᱤᱫ ᱦᱚᱲ ᱪᱮᱫᱟᱜ ᱯᱮ ᱫᱚᱥᱮ ᱠᱟᱱᱟ? ᱟᱢᱟᱜ ᱡᱤᱣᱤ ᱫᱚ ᱟᱢ ᱪᱮᱛᱟᱱ ᱨᱮ ᱰᱤᱯᱮᱱᱰ ᱮᱜᱼᱟ ᱪᱮ ᱤᱧᱤᱧ ᱪᱤᱠᱟᱹᱭᱟ, ᱦᱚᱞᱚ ᱠᱚᱪᱚᱭ? ᱟᱨ ᱦᱚᱞᱚ ᱠᱚᱪᱚᱭ ᱵᱟ ᱪᱮᱛᱟᱱ᱾ ᱟᱢ ᱦᱚᱞᱚ ᱠᱚᱪᱚᱭ ᱛᱮᱜᱮ ᱛᱚ ᱦᱚᱲ ᱠᱚ ᱜᱩᱡᱩᱜ ᱠᱟᱱᱟ᱾ ᱪᱮᱫ ᱠᱷᱟᱹᱛᱤᱨ ᱤᱧ ᱫᱚ ᱪᱩᱨᱤᱧ ᱪᱚᱵᱚᱜ ᱠᱟᱫᱮᱭᱟ, ᱩᱱᱤ ᱢᱟ ᱜᱟᱹᱰᱤ ᱨᱮ ᱫᱚᱱ ᱠᱮᱜᱼᱟᱭ᱾ ᱪᱷᱩᱨᱤ ᱢᱟ ᱟᱢ ᱜᱮᱢ ᱥᱚᱵᱚᱜ ᱠᱟᱫᱮᱭᱟ᱾ ᱚᱱᱟ ᱠᱚᱥᱴᱚ ᱠᱚᱥᱴᱚ ᱛᱮ ᱚᱠᱟ ᱪᱷᱩᱨᱤ? ᱫᱩᱞᱟᱹᱲ ᱪᱷᱩᱨᱤ᱾ ᱫᱩᱞᱟᱹᱲ ᱪᱷᱩᱨᱤ ᱱᱟ ᱮᱛᱟ, ᱱᱤᱡᱮ ᱛᱮᱢ ᱜᱩᱡᱩᱜᱼᱟ, ᱤᱧᱮᱢ ᱫᱚᱥᱤᱧᱟ᱾ ᱟᱢ ᱫᱚ ᱱᱤᱛᱚᱜ ᱫᱚ ᱡᱮᱞ ᱨᱮᱢ ᱛᱟᱦᱮᱱᱟ, ᱢᱟᱱᱮᱢ ᱛᱟᱦᱮᱱᱟ, ᱟᱨ ᱛᱤᱥ ᱦᱚᱸ ᱟᱢ ᱫᱚ ᱚᱰᱚᱠ ᱜᱮ ᱵᱟᱝᱟ᱾ ᱢᱩᱪᱟᱹᱫ ᱱᱚᱣᱟ ᱜᱮ? ᱱᱚᱣᱟ ᱜᱮ ᱢᱩᱪᱟᱹᱫ᱾ ᱛᱟᱦᱮᱱᱟᱢ ᱥᱮ ᱵᱟᱝᱟ ᱡᱮᱞ ᱨᱮ? ᱛᱟᱦᱮᱱᱟᱢ ᱥᱮ ᱵᱟᱝᱟ? ᱡᱟᱦᱟᱸ ᱛᱤᱥ ᱵᱤᱪᱟᱹᱨ ᱦᱩᱭᱩᱜᱼᱟ ᱠᱳᱨᱴ ᱨᱮ, ᱤᱱ ᱦᱤᱞᱳᱜ ᱡᱩᱫᱤ ᱴᱷᱩ ᱜᱚᱡ ᱠᱟᱛᱮ ᱵᱟᱹᱧ ᱯᱷᱮᱨᱟᱨᱚᱜᱼᱟ, ᱧᱮᱞᱤᱧ ᱯᱮ ᱦᱟᱸᱜ᱾ ᱢᱟᱱᱮ ᱩᱱᱠᱩ ᱡᱚᱛᱚᱢ ᱴᱷᱩ ᱪᱟᱵᱟ ᱠᱚᱣᱟ? ᱡᱚᱛᱚ ᱴᱷᱩ ᱠᱟᱛᱮ ᱤᱧ ᱯᱷᱮᱨᱟᱨᱚᱜᱼᱟ᱾ ᱚᱦᱚ᱾ ᱢᱟᱱᱮ ᱤᱧ ᱡᱩᱫᱤᱧ ᱯᱷᱮᱨᱟᱨ ᱮᱱᱟ, ᱟᱹᱵᱤᱱᱟᱜ ᱧᱩᱛᱩᱢ ᱤᱧ ᱞᱟᱹᱭᱟ ᱡᱮ ᱱᱩᱭ ᱤᱧ ᱫᱚᱭ ᱟᱲᱟᱜ ᱠᱤᱫᱤᱧᱟ᱾ ᱤᱱᱟᱹ ᱯᱚᱨᱮ ᱟᱹᱵᱤᱱ ᱪᱟᱹᱠᱨᱤ ᱠᱷᱚᱡ ᱠᱚ ᱚᱰᱚᱠ ᱵᱤᱱᱟ᱾ ᱦᱚᱸ᱾ ᱛᱟᱯᱚᱨᱮ? ᱦᱟᱱᱛᱮ ᱨᱮᱞᱟᱝ ᱵᱟᱯᱞᱟᱜᱼᱟ᱾ ᱠᱟᱛᱷᱟ ᱪᱟᱵᱟᱭᱮᱱᱟ᱾ ᱦᱟᱱᱛᱮ ᱨᱮᱞᱟᱝ ᱵᱟᱯᱞᱟᱜᱼᱟ, ᱢᱟᱱᱮ ᱤᱧ ᱥᱟᱞᱟᱜ ᱮᱢ ᱵᱟᱯᱞᱟᱜᱼᱟ᱾ ᱟᱫᱚ ᱟᱢ ᱦᱚᱸᱠᱚ ᱚᱰᱚᱠ ᱢᱮᱭᱟ ᱪᱟᱹᱠᱨᱤ ᱠᱷᱚᱱ, ᱤᱧ ᱦᱚᱧ ᱯᱷᱮᱨᱟᱨ ᱠᱚᱜᱼᱟ᱾ ᱦᱳᱭ᱾ ᱟᱫᱚ ᱟᱢ ᱪᱮᱫ ᱮᱢ ᱪᱤᱠᱟᱹᱭᱟ? ᱟᱹᱰᱤ ᱪᱮᱦᱨᱟ ᱠᱟᱛᱷᱟ ᱛᱚᱢ ᱞᱟᱹᱭ ᱫᱟᱲᱮᱭᱟᱜ ᱠᱟᱱᱟ᱾ ᱟᱪᱪᱷᱟ, ᱴᱷᱤᱠ ᱜᱮᱭᱟ, ᱤᱧ ᱨᱮᱵᱮᱱ ᱢᱤᱱᱟᱹᱧᱟ, ᱪᱚᱞᱚ, ᱪᱚᱞᱚ ᱞᱟᱝ ᱵᱟᱯᱞᱟᱜᱼᱟ᱾ ᱦᱟᱱᱛᱮ ᱯᱷᱚᱨᱮᱱ ᱥᱮᱫ ᱞᱟᱝ ᱩᱴᱷᱟᱹᱜᱼᱟ᱾ ᱯᱷᱚᱨᱮᱱ ᱥᱮᱫ ᱞᱟᱝ ᱩᱴᱷᱟᱹᱜᱼᱟ᱾ ᱮᱠᱷᱟᱱ ᱟᱢ ᱱᱤᱛᱚᱜ ᱡᱮᱞ ᱨᱮ ᱛᱟᱦᱮᱱ ᱦᱩᱭᱩᱜ ᱟᱢᱟ᱾ ᱱᱤᱛ ᱫᱚᱧ ᱛᱟᱦᱮᱱᱟ᱾ ᱟᱫᱚ ᱤᱭᱟᱹ ᱠᱳᱨᱴ ᱵᱤᱪᱟᱹᱨ ᱦᱤᱞᱳᱜ ᱦᱟᱸᱜ, ᱮᱱ ᱦᱤᱞᱳᱜ ᱦᱟᱸᱜ ᱠᱷᱮᱲᱚ ᱧᱮᱞ ᱢᱮ᱾ ᱤᱱᱟᱹ ᱦᱤᱞᱳᱜ ᱠᱷᱮᱲᱚ ᱤᱧ ᱵᱮᱥ ᱴᱷᱤᱠᱤᱧ ᱧᱮᱞᱟ᱾ ᱟᱢ ᱱᱤᱛᱚᱜ ᱡᱮᱞ ᱨᱮ ᱛᱟᱦᱮᱱ ᱢᱮ᱾ ᱛᱟᱦᱮᱸ ᱠᱷᱟᱱᱤᱧ ᱛᱟᱦᱮᱱᱟ, ᱟᱫᱚ ᱪᱮᱫ? ᱟᱫᱚ ᱚᱠᱟᱛᱮᱢ ᱪᱟᱞᱟᱜ ᱠᱟᱱᱟ? ᱚᱱᱟ ᱨᱮᱱᱟᱜ ᱫᱚ ᱟᱫᱚ ᱪᱮᱫ? ᱛᱟᱦᱮᱸ ᱦᱩᱭᱟᱢᱟ᱾ ᱴᱷᱤᱠ ᱜᱮᱭᱟ, ᱛᱟᱦᱮᱱᱟ᱾ ᱨᱳᱢᱤᱭᱳ ᱜᱤᱨᱤ ᱫᱮᱠᱷᱟᱜ ᱠᱟᱱᱟ ᱱᱚᱰᱮ, ᱤᱧ ᱴᱷᱮᱱ ᱨᱳᱢᱤᱭᱳ ᱜᱤᱨᱤ ᱠᱚᱫᱚ ᱵᱟᱢ ᱫᱮᱠᱷᱟᱣ ᱫᱟᱲᱮᱭᱟᱜᱼᱟ᱾ ᱵᱟ ᱡᱩᱫᱤ ᱫᱟᱞ ᱫᱟᱞ ᱛᱮ ᱟᱢᱟᱜ ᱫᱮᱭᱟ ᱦᱟᱨᱛᱟ ᱡᱩᱫᱤ ᱵᱟᱠᱚ ᱪᱷᱟᱞᱮ ᱟᱠᱟᱫ ᱛᱟᱢᱟ, ᱩᱱ ᱡᱚᱠᱷᱚᱱ ᱴᱷᱤᱠᱟᱹᱭ ᱧᱟᱢᱟ᱾